ᱛᱮᱦᱮᱧ ᱫᱚ ᱡᱟᱹᱨᱩᱢ ᱢᱟᱦᱟ, ᱯᱷᱟᱹᱜᱩᱱ ᱵᱚᱸᱜᱟ ᱨᱮᱭᱟᱜ 10 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱢᱮᱨᱚᱢ ᱫᱚ ᱦᱮᱲ ᱫᱚ ᱢᱮᱛᱟᱭ ᱢᱮ᱾ Investment in securities market are subject to market risks. ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱫᱟᱨᱟᱭ ᱠᱟᱱ 5 ᱥᱮᱨᱢᱟ ᱨᱮ ᱴᱷᱟᱹᱣᱠᱟᱹᱜ ᱜᱮᱭᱟ ᱫᱤᱥᱚᱢ ᱫᱚ ᱩᱛᱱᱟᱹᱣ ᱟᱱᱟᱜ ᱢᱚᱰᱮᱞ ᱵᱮᱱᱟᱜᱼᱟ᱾ ᱩᱛᱛᱚᱨ ᱯᱨᱚᱫᱮᱥ ᱨᱮᱱᱟᱜ ᱵᱟᱨᱟᱱᱚᱥᱤ ᱨᱮ ᱵᱮᱱᱟᱨᱚᱥ ᱦᱤᱱᱫᱩ ᱤᱭᱩᱱᱤᱵᱷᱟᱨᱥᱤᱴᱤ, BHU, ᱨᱮ ᱥᱚᱝᱥᱚᱫ ᱞᱟᱠᱪᱟᱨ ᱦᱮᱯᱨᱟᱣ ᱨᱮᱱᱟᱜ ᱥᱤᱨᱯᱷᱟᱹ ᱪᱟᱯᱟᱞ ᱟᱠᱷᱲᱟ ᱨᱮ ᱛᱮᱦᱮᱧ ᱩᱱᱤ ᱫᱚ ᱞᱮᱠᱪᱟᱨ ᱮ ᱮᱢᱮᱫ ᱛᱟᱦᱮᱱ᱾ ᱢᱟᱱᱚᱛᱟᱱ ᱢᱳᱫᱤ ᱫᱚᱭ ᱢᱮᱱ ᱠᱮᱫᱟ, ᱠᱟᱥᱤ ᱨᱮ ᱱᱤᱛᱚᱜ ᱢᱟᱹᱱ ᱟᱱᱟᱜ ᱟᱨ ᱩᱛᱱᱟᱹᱣ ᱟᱱᱟᱜ ᱡᱟᱭᱜᱟ ᱠᱟᱱᱟ᱾ ᱵᱷᱟᱨᱚᱛ ᱨᱮᱱᱟᱜ ᱧᱩᱢᱟᱱᱟᱜ ᱠᱟᱛᱷᱟ ᱠᱚ ᱛᱮᱦᱮᱧ ᱡᱮᱜᱮᱛᱟᱹᱨᱤ ᱨᱮ ᱯᱟᱥᱱᱟᱜ ᱠᱟᱱᱟ᱾ ᱠᱟᱥᱤ ᱫᱚ ᱮᱠᱮᱱ ᱡᱮᱜᱮᱛ ᱨᱮᱱᱟᱜ ᱡᱟᱭᱜᱟ ᱫᱚ ᱵᱟᱝ ᱠᱟᱱᱟ, ᱵᱤᱪᱠᱚᱢ ᱵᱷᱟᱨᱚᱛ ᱨᱮᱱᱟᱜ ᱠᱷᱟᱹᱫᱽᱨᱤ ᱡᱟᱜᱟᱨᱱᱟ ᱨᱮᱱᱟᱜ ᱛᱟᱞᱢᱟ ᱠᱟᱱᱟ᱾ ᱢᱟᱨᱟᱝ ᱢᱚᱱᱛᱨᱤ ᱫᱚ ᱛᱮᱦᱮᱧ ᱵᱟᱨᱟᱱᱚᱥᱤ ᱨᱮ 13,000 ᱠᱟᱨᱳᱲ ᱴᱟᱠᱟ ᱨᱮᱱᱟᱜ ᱩᱛᱱᱟᱹᱣ ᱟᱱᱟᱜ ᱯᱟᱱᱛᱷᱟᱭ ᱡᱷᱤᱡ ᱥᱟᱹᱜᱩᱱ ᱠᱮᱫᱟ᱾ ᱟᱭᱢᱟ ᱜᱚᱴᱟᱝ ᱯᱟᱱᱛᱷᱟ ᱥᱟᱶᱛᱮ ᱱᱟᱣᱟᱱ ᱢᱮᱰᱤᱠᱮᱞ ᱠᱚᱞᱮᱡᱽ ᱨᱮᱱᱟᱜ ᱫᱷᱤᱨᱤ ᱦᱚᱸᱭ ᱵᱤᱫ ᱥᱟᱹᱜᱩᱱ ᱠᱮᱫᱟ᱾ ᱥᱚᱱᱫᱮᱥᱠᱷᱟᱞᱤ ᱨᱮ ᱱᱤᱛᱚᱜ ᱦᱚᱸ ᱨᱟᱸᱜᱟᱣᱱᱟ ᱫᱚ ᱧᱮᱞ ᱧᱟᱢᱚᱜ ᱠᱟᱱ ᱜᱮᱭᱟ᱾ ᱛᱮᱦᱮᱧ ᱥᱮᱛᱟᱜ ᱨᱟᱸᱜᱟᱣᱱᱟ ᱫᱤᱥᱩᱣᱟᱹ ᱠᱚᱫᱚ ᱵᱮᱲ ᱢᱚᱡᱩᱨ ᱨᱮ ᱴᱚᱴᱷᱟᱨᱤ ᱛᱨᱤᱱᱢᱩᱞ ᱠᱚᱝᱜᱨᱮᱥ ᱱᱮᱛᱟ ᱚᱡᱤᱛ ᱢᱟᱹᱭᱛᱤᱣᱟᱜ ᱚᱲᱟᱜ ᱠᱚ ᱨᱟᱹᱯᱩᱫ ᱠᱮᱫᱟ᱾ ᱦᱟᱥᱟ ᱡᱟᱭᱜᱟ ᱵᱮᱟᱹᱭᱤᱱᱤ ᱵᱷᱟᱵᱽᱛᱮ ᱫᱚᱠᱷᱚᱞ ᱨᱮᱱᱟᱜ ᱞᱟᱹᱞᱤᱥ ᱠᱚ ᱨᱟᱠᱟᱵ ᱟᱠᱟᱫᱟ ᱚᱸᱰᱮᱱ ᱢᱟᱱᱣᱟ ᱠᱚᱫᱚ᱾ ᱚᱡᱤᱛ ᱢᱟᱹᱭᱛᱤ ᱫᱚᱭ ᱧᱤᱨ ᱟᱠᱟᱱᱟ᱾ ᱛᱨᱤᱱᱢᱩᱞ ᱠᱚᱝᱜᱨᱮᱥ ᱱᱮᱛᱟ ᱥᱮᱠᱷ ᱥᱟᱦᱟᱡᱟᱱᱤᱡ ᱥᱩᱯᱩᱨ ᱦᱚᱲ ᱠᱟᱱᱟᱭ ᱢᱮᱱᱛᱮ ᱵᱟᱲᱟᱭ ᱧᱟᱢ ᱟᱠᱟᱱᱟ᱾ ᱢᱩᱦᱤᱢ ᱥᱟᱢᱲᱟᱣ ᱞᱟᱹᱜᱤᱫ ᱫᱚᱠᱷᱤᱱ ᱵᱚᱝᱜᱚ ᱨᱤᱱᱤᱡ ᱮᱰᱤᱡᱤ ᱥᱩᱯᱨᱚᱛᱤᱢ ᱥᱚᱨᱠᱟᱨ ᱟᱜ ᱟᱹᱭᱩᱨ ᱛᱮᱱᱟᱜ ᱢᱟᱨᱟᱝ ᱯᱩᱞᱤᱥ ᱵᱟᱦᱤᱱᱤ ᱚᱸᱰᱮ ᱥᱮᱴᱮᱨ ᱮᱱᱟ᱾ ᱩᱱᱤ ᱫᱚ ᱚᱡᱤᱛ ᱢᱟᱹᱭᱛᱤ ᱥᱟᱶ ᱮ ᱜᱟᱞᱢᱟᱨᱟᱣ ᱠᱮᱫᱟ᱾ ᱯᱚᱱᱚᱛ ᱯᱩᱞᱤᱥ ᱠᱚ ᱰᱤᱡᱤ ᱨᱟᱡᱤᱵᱽ ᱠᱩᱢᱟᱨ ᱟᱨᱦᱚᱸ ᱥᱚᱱᱫᱮᱥᱠᱷᱟᱞᱤ ᱥᱮᱱ ᱟᱠᱟᱱᱟ᱾ ᱢᱟᱱᱣᱟ ᱠᱚ ᱛᱤᱨᱮ ᱟᱹᱭᱤᱱ ᱵᱟᱝ ᱦᱟᱛᱟᱣ ᱨᱮᱱᱟᱜ ᱮ ᱦᱩᱸᱥᱤᱭᱟᱹᱨ ᱟᱠᱟᱫᱼᱟ᱾ ᱢᱮᱱ ᱛᱚᱨᱟ ᱞᱮᱠ ᱠᱟᱱᱟ, ᱥᱟᱥᱚᱱᱤᱭᱟᱹ ᱠᱚᱣᱟᱜ ᱰᱚᱜᱚᱨ ᱞᱮᱠᱟᱛᱮ ᱵᱟᱲᱟᱭ ᱠᱟᱱᱟ, ᱥᱚᱱᱫᱮᱥᱠᱷᱟᱞᱤ ᱨᱮᱱᱟᱜ ᱢᱚᱬᱮ ᱜᱚᱴᱟᱝ ᱡᱟᱭᱜᱟ ᱨᱮ ᱦᱚᱞᱟ ᱦᱟᱹᱵᱤᱡ 144 ᱫᱷᱟᱨᱟ ᱡᱟᱹᱨᱤ ᱟᱠᱟᱱ ᱛᱟᱦᱮᱸᱫ, ᱚᱱᱟ ᱟᱨᱦᱚᱸ ᱯᱩᱱᱭᱟᱹ ᱡᱟᱭᱜᱟ ᱥᱮᱞᱮᱫ ᱟᱠᱟᱱᱟ᱾ ᱛᱮᱦᱮᱧ ᱦᱟᱹᱵᱤᱡ ᱵᱤᱫᱷᱤ ᱫᱚ ᱛᱟᱦᱮᱱ ᱠᱟᱱ ᱜᱮᱭᱟ᱾ ᱦᱟᱱᱛᱮ ᱡᱟᱹᱛᱤᱭᱟᱹᱨᱤ ᱛᱚᱯᱚᱥᱤᱞᱤ ᱟᱹᱫᱤᱵᱟᱹᱥᱤ ᱥᱟᱶ ᱛᱤᱨᱞᱟᱹ ᱠᱚᱢᱤᱥᱚᱱ ᱛᱟᱭᱚᱢ ᱥᱚᱱᱫᱮᱥᱠᱷᱟᱞᱤ ᱥᱮᱱ ᱟᱠᱟᱱᱟᱭ ᱡᱟᱹᱛᱤᱭᱟᱹᱨᱤ ᱢᱟᱱᱣᱟ ᱟᱹᱭᱫᱟᱹᱨ ᱠᱚᱢᱤᱥᱚᱱ ᱢᱤᱫ ᱢᱟᱬᱛᱮ ᱫᱚᱞ᱾ ᱵᱟᱪᱷᱚᱱ ᱠᱚᱢᱤᱥᱚᱱ ᱫᱚ ᱥᱚᱱᱫᱮᱥᱠᱷᱟᱞᱤ ᱨᱮᱱᱟᱜ ᱚᱥᱟᱱᱛᱤ ᱜᱷᱚᱴᱚᱱ ᱫᱤᱥᱟᱹ ᱟᱹᱰᱤ ᱩᱭᱦᱟᱹᱨ ᱨᱮ ᱢᱮᱱᱟᱭᱟ᱾ ᱯᱚᱱᱚᱛ ᱨᱤᱱᱤᱡ ᱢᱩᱬᱩᱫ ᱵᱟᱪᱷᱱᱤᱛ ᱟᱹᱢᱟᱹᱞᱤᱭᱟᱹ ᱫᱚ ᱚᱸᱰᱮᱱᱟᱜ ᱢᱩᱦᱤᱢ ᱤᱫᱤ ᱠᱟᱛᱮ ᱫᱤᱱᱟᱹᱢ ᱦᱤᱞᱳᱜᱟᱜ ᱨᱤᱯᱳᱨᱴ ᱵᱷᱮᱡᱟ ᱞᱟᱹᱜᱤᱫ ᱦᱩᱠᱩᱢᱮ ᱮᱢ ᱟᱠᱟᱫᱟ᱾ ᱫᱟᱨᱟᱭ ᱠᱟᱱ 4 ᱢᱟᱨᱪ ᱦᱤᱞᱳᱜ ᱯᱚᱱᱚᱛ ᱨᱮ ᱦᱤᱡᱩᱜ ᱠᱟᱱᱟᱭ ᱢᱩᱬᱩᱫ ᱵᱟᱪᱷᱚᱱ ᱠᱚᱢᱤᱥᱚᱱᱟᱨ ᱜᱷᱟᱞᱚᱜ ᱠᱚᱢᱤᱥᱚᱱ ᱨᱮᱱ ᱞᱟᱯᱷᱟᱝ ᱜᱟᱹᱞᱤᱢ ᱠᱚ᱾ ᱥᱟᱭ ᱨᱮ ᱢᱮᱱᱟᱜ ᱥᱟᱱᱟᱢ ᱨᱟᱡᱽ ᱟᱹᱨᱤᱠᱤᱭᱟᱹ ᱫᱚᱞ ᱟᱨ ᱢᱩᱬᱩᱫ ᱥᱩᱛᱨᱮᱛ, ᱥᱚᱨᱟᱥᱴᱨ ᱥᱩᱛᱨᱮᱛ, ᱯᱚᱱᱚᱛ ᱯᱩᱞᱤᱥ ᱠᱚᱭᱤᱡ ᱰᱤᱡᱤ, ᱮᱰᱤᱡᱤ, ᱟᱹᱱᱟᱹᱨᱤ ᱟᱨ ᱠᱳᱞᱠᱟᱛᱟ ᱨᱤᱱᱤᱡ ᱯᱩᱞᱤᱥ ᱠᱚᱢᱤᱥᱚᱱᱟᱨ ᱥᱟᱶ ᱦᱚᱸ ᱩᱱᱠᱩᱣᱟᱜ ᱫᱩᱯᱲᱩᱵ ᱦᱩᱭᱩᱜ ᱠᱟᱛᱷᱟ ᱢᱮᱱᱟᱜᱼᱟ᱾ ᱫᱟᱨᱟᱭ ᱠᱟᱱ ᱞᱳᱠᱥᱚᱵᱷᱟ ᱵᱷᱳᱴ ᱨᱮ ᱯᱚᱱᱚᱛ ᱨᱮᱱᱟᱜ ᱵᱟᱪᱷᱱᱤᱛ ᱥᱟᱯᱲᱟᱣᱱᱟ ᱫᱚ ᱥᱚᱨᱡᱩᱢᱤᱱ ᱨᱮ ᱚᱲᱮ ᱚᱲᱯᱟᱛ ᱧᱮᱞ ᱞᱟᱹᱜᱤᱫ ᱢᱩᱬᱩᱫ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨᱟᱜ ᱟᱹᱭᱩᱨ ᱛᱮ ᱠᱚᱢᱤᱥᱚᱱ ᱦᱩᱫᱟᱹ ᱨᱮ ᱢᱮᱱᱟᱜ ᱠᱚ ᱜᱟᱹᱞᱤᱢ ᱠᱚᱫᱚ ᱫᱟᱨᱟᱭ ᱠᱟᱱ 3 ᱢᱟᱨᱪ ᱠᱳᱞᱠᱟᱛᱟ ᱠᱚ ᱦᱤᱡᱩᱜ ᱠᱟᱱᱟ᱾ 3 ᱢᱟᱨᱪ ᱥᱤᱸᱜᱟᱹᱲ ᱨᱟᱡᱤᱵ ᱠᱩᱢᱟᱨ ᱫᱚ ᱢᱩᱬᱩᱫ ᱵᱟᱪᱷᱚᱱ ᱜᱟᱹᱞᱤᱢ ᱠᱚ ᱥᱟᱶ ᱮ ᱜᱟᱞᱢᱟᱨᱟᱣᱟ᱾ ᱫᱚᱥᱟᱨ ᱦᱤᱞᱳᱜ 4 ᱢᱟᱨᱪ ᱥᱮᱛᱟᱜ ᱜᱟᱞᱢᱟᱨᱟᱣᱟᱭ ᱡᱟᱹᱛᱤᱭᱟᱹᱨᱤ ᱟᱨ ᱯᱚᱱᱚᱛ ᱨᱮᱱᱟᱜ ᱥᱟᱭ ᱨᱮ ᱢᱮᱱᱟᱜ ᱨᱟᱡᱽᱟᱹᱨᱤᱠᱤᱭᱟᱹ ᱫᱚᱞ ᱨᱮᱱ ᱢᱟᱬᱛᱮ ᱠᱚ ᱥᱟᱶ᱾ ᱛᱮᱥᱟᱨ ᱦᱤᱞᱳᱜ 5 ᱢᱟᱨᱪ ᱦᱤᱞᱳᱜ ᱫᱚ ᱯᱚᱱᱚᱛ ᱨᱮᱱ ᱢᱩᱬᱩᱫ ᱥᱩᱛᱨᱮᱛ, ᱯᱩᱞᱤᱥ ᱠᱚᱭᱤᱡ ᱢᱟᱦᱟᱜᱟᱹᱞᱤᱢ ᱟᱨ ᱤᱰᱤ ᱮᱡᱮᱱᱥᱤ ᱠᱚ ᱥᱟᱶ ᱮ ᱧᱟᱯᱟᱢᱟ᱾ ᱢᱩᱪᱟᱹᱫ ᱨᱮ ᱠᱷᱚᱵᱚᱨᱤᱭᱟᱹ ᱠᱚ ᱥᱟᱶ ᱦᱚᱸᱭ ᱧᱟᱯᱟᱢᱟ᱾ ᱢᱚᱦᱟᱨᱟᱥᱴᱨ ᱨᱤᱱᱤᱡ ᱢᱟᱨᱮᱱ ᱢᱩᱠᱷᱭᱚᱢᱚᱱᱛᱨᱤ ᱟᱨ ᱯᱩᱨᱩᱫᱷᱩᱞ ᱥᱤᱵᱥᱮᱱᱟ ᱱᱮᱛᱟ ᱢᱚᱱᱳᱦᱚᱨ ᱡᱳᱥᱤ ᱫᱚᱭ ᱦᱟᱱᱟᱯᱩᱨᱤ ᱮᱱᱟ᱾ ᱞᱳᱠᱥᱚᱵᱷᱟ ᱨᱤᱱᱤᱡ ᱢᱟᱨᱮᱱ ᱪᱟᱭᱨᱮᱛ ᱢᱟᱱᱚᱛᱟᱱ ᱡᱳᱥᱤ ᱫᱚ ᱦᱨᱤᱫᱚᱭ ᱟᱡᱟᱨ ᱛᱮ ᱞᱚᱦᱚᱡᱩᱨᱤ ᱞᱮᱱᱛᱮ ᱯᱟᱨᱚᱢᱮᱱ ᱥᱟᱹᱜᱩᱱ ᱢᱟᱦᱟ ᱦᱤᱞᱳᱜ ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ ᱛᱮᱦᱮᱧ ᱥᱮᱛᱟᱜ ᱩᱱᱤ ᱫᱚ ᱡᱟᱭ ᱡᱩᱜᱽ ᱞᱟᱹᱜᱤᱫ ᱫᱷᱩᱲᱤ ᱫᱷᱟᱹᱨᱛᱤ ᱵᱟᱹᱜᱤᱭᱟᱫ ᱱᱟ᱾ 86 ᱥᱮᱨᱢᱟ ᱩᱢᱮᱨ ᱨᱤᱱᱤᱡ ᱥᱤᱵᱥᱮᱱᱟ ᱱᱮᱛᱟ ᱫᱚ 1885 ᱠᱷᱚᱱ 1986 ᱥᱟᱞᱮ ᱦᱟᱹᱵᱤᱡ ᱢᱚᱦᱟᱨᱟᱥᱴᱨ ᱨᱤᱱᱤᱡ ᱢᱩᱠᱷᱭᱚᱢᱚᱱᱛᱨᱤ ᱦᱩᱫᱟᱹ ᱨᱮᱭ ᱛᱟᱦᱮᱸ ᱠᱟᱱᱟ᱾ ᱥᱟᱝᱥᱚᱫ ᱞᱮᱠᱟᱛᱮ ᱵᱟᱪᱷᱟᱣ ᱞᱮᱱ ᱛᱟᱭᱚᱢ ᱢᱟᱱᱚᱛᱟᱱ ᱡᱳᱥᱤ ᱫᱚ 2002 ᱠᱷᱚᱱ 2004 ᱦᱟᱹᱵᱤᱡ ᱞᱳᱠᱥᱚᱵᱷᱟ ᱨᱤᱱᱤᱡ ᱪᱟᱭᱨᱮᱛ ᱞᱮᱠᱟᱛᱮᱭ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱩᱱᱤᱭ ᱦᱟᱱᱟᱯᱩᱨᱤᱭᱮᱱᱛᱮ ᱜᱟᱹᱦᱤᱨ ᱫᱩᱠ ᱠᱤᱱ ᱥᱚᱫᱚᱨ ᱟᱠᱟᱫᱟ᱾ ᱵᱷᱟᱝᱜᱚᱲ ᱨᱮ ᱛᱨᱤᱱᱢᱩᱞ ᱠᱚᱝᱜᱨᱮᱥ ᱠᱟᱹᱢᱤᱭᱟᱹ ᱜᱚᱡ ᱢᱟᱢᱞᱟ ᱨᱮ ᱟᱭᱤᱮᱥᱮᱯᱷ ᱵᱤᱫᱷᱟᱭᱚᱠ ᱱᱚᱣᱥᱟᱫ ᱥᱤᱫᱫᱤᱠᱤ ᱫᱚ ᱟᱜᱟᱢ ᱡᱟᱹᱢᱤᱱ ᱮ ᱮᱢᱟᱫᱮᱭᱟ ᱠᱳᱞᱠᱟᱛᱟ ᱦᱟᱭ ᱠᱳᱨᱴ᱾ ᱫᱤᱱ ᱠᱟᱞᱚᱢ 16 ᱡᱩᱱ ᱯᱚᱧᱪᱟᱭᱮᱛ ᱵᱟᱪᱷᱱᱟᱣ ᱚᱠᱛᱚ ᱵᱷᱟᱝᱜᱚᱲ ᱨᱮᱠᱚ ᱜᱚᱡ ᱞᱮᱫᱮ ᱨᱟᱡᱩ ᱱᱚᱥᱠᱚᱨ ᱧᱩᱛᱩᱢᱟᱱᱤᱡ ᱩᱱᱤ ᱛᱨᱤᱱᱢᱩᱞ ᱠᱟᱹᱢᱤᱭᱟᱹ᱾ ᱚᱱᱟ ᱜᱷᱚᱴᱚᱱ ᱨᱮ ᱱᱚᱣᱥᱟᱫ ᱜᱷᱟᱞᱚᱜ 68 ᱡᱚᱱᱟᱣᱟᱜ ᱵᱤᱨᱩᱫᱽ ᱨᱮ ᱢᱟᱢᱞᱟ ᱫᱟᱭᱮᱨ ᱟᱠᱟᱱ ᱛᱟᱦᱮᱸᱱ᱾ ᱛᱮᱦᱮᱧ ᱵᱤᱪᱟᱹᱨᱤᱭᱟᱹ ᱫᱮᱵᱟᱝᱥᱩ ᱵᱚᱥᱟᱠ ᱟᱨ ᱵᱤᱪᱟᱹᱨᱤᱭᱟᱹ ᱢᱚᱦᱚᱢᱢᱚᱫᱽ ᱥᱚᱵᱵᱚᱨ ᱨᱟᱥᱤᱫᱤᱣᱟᱜ ᱰᱤᱵᱤᱥᱚᱱ ᱵᱮᱧᱪ ᱫᱚ ᱵᱤᱫᱷᱟᱭᱚᱠᱟᱜ ᱟᱜᱟᱢ ᱡᱟᱹᱢᱤᱱ ᱢᱚᱧᱡᱩᱨ ᱟᱠᱟᱫᱟᱭ᱾ ᱯᱚᱱᱚᱛ ᱨᱮᱱᱟᱜ ᱵᱟᱥ, ᱢᱤᱱᱤ ᱵᱟᱥ ᱜᱷᱟᱞᱚ ᱮᱴᱟᱜ ᱜᱟᱹᱰᱤ ᱠᱚᱨᱮᱱᱟᱜ ᱥᱟᱨᱮᱡ CF tax ᱟᱨ ᱯᱟᱨᱢᱤᱴ ᱟᱹᱱᱟᱹᱨᱩ ᱫᱤᱥᱟᱹ ᱛᱚᱸᱜᱮ ᱥᱮᱨᱢᱟ ᱨᱮᱱᱟᱜ 1 ᱡᱟᱱᱩᱣᱟᱨᱤ ᱠᱷᱚᱱ ᱪᱟᱹᱞᱩ ᱟᱠᱟᱱᱟ ᱡᱩᱨᱤᱢᱟᱱᱟ ᱢᱩᱠᱩᱵ ᱯᱟᱱᱛᱷᱟ, ᱣᱮᱵᱟᱨ ᱥᱠᱤᱢ᱾ ᱛᱚᱸᱜᱮ ᱠᱟᱹᱣᱰᱤ ᱥᱮᱨᱢᱟ ᱞᱟᱹᱜᱤᱫ ᱚᱱᱟ ᱯᱟᱱᱛᱷᱟ ᱨᱮᱱᱟᱜ ᱚᱠᱛᱚ ᱥᱤᱢᱟᱹ ᱫᱚ ᱫᱟᱨᱟᱭ ᱠᱟᱱ 20 ᱯᱷᱮᱵᱽᱨᱩᱣᱟᱨᱤ ᱢᱩᱪᱟᱹᱫᱚᱜ ᱠᱟᱱᱟ᱾ ᱨᱟᱸᱪᱤ ᱨᱮ ᱵᱷᱟᱨᱚᱛ ᱵᱤᱨᱩᱫᱽ ᱨᱮ ᱯᱩᱱᱟᱜ ᱠᱨᱤᱠᱮᱴ ᱴᱮᱥᱴ ᱨᱮᱱᱟᱜ ᱯᱩᱭᱞᱩ ᱢᱟᱦᱟ ᱨᱮᱱᱟᱜ ᱢᱩᱪᱟᱹᱫ ᱨᱮ ᱤᱝᱞᱮᱱᱰ ᱫᱚ ᱯᱩᱭᱞᱩ ᱤᱱᱤᱝᱥ ᱨᱮ 7 ᱣᱤᱠᱮᱴ ᱯᱩᱪᱩᱡ 302 ᱨᱟᱱ ᱮ ᱵᱮᱱᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱯᱩᱨᱩᱫᱷᱩᱞ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱵᱤᱡᱚᱭ ᱠᱨᱤᱥᱱᱚ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱳᱢ ᱦᱮᱢᱵᱽᱨᱚᱢ᱾ ᱥᱮᱫᱟᱭ ᱟᱨ ᱱᱟᱦᱟᱜ ᱟᱹᱛᱩ ᱫᱤᱥᱚᱢ ᱨᱮᱭᱟᱜ ᱪᱤᱛᱟᱹᱨ ᱪᱮᱫ ᱞᱮᱠᱟ ᱵᱚᱫᱚᱞ ᱪᱟᱞᱟᱜ ᱠᱟᱱᱟ ᱟᱨ ᱚᱱᱟ ᱵᱚᱫᱚᱞ ᱵᱟᱝ ᱱᱤᱛᱚᱜ ᱛᱤᱱᱟᱹᱜ ᱞᱟᱹᱠᱛᱤ ᱠᱟᱱᱟ, ᱱᱚᱣᱟ ᱠᱚ ᱵᱟᱵᱚᱫ ᱛᱮᱜᱮ ᱜᱟᱞᱢᱟᱨᱟᱣ ᱞᱟᱹᱜᱤᱫ ᱛᱮᱦᱮᱧ ᱯᱩᱨᱩᱫᱷᱩᱞ ᱟᱠᱷᱲᱟ ᱨᱮ ᱱᱮᱣᱛᱟ ᱠᱟᱛᱮᱫ ᱟᱹᱜᱩ ᱦᱩᱭ ᱠᱟᱱᱟ ᱢᱟᱱᱚᱛᱟᱱ ᱵᱤᱡᱚᱭ ᱠᱨᱤᱥᱱᱚ ᱥᱚᱨᱮᱱ᱾ ᱢᱟ ᱮᱱᱠᱷᱟᱱ ᱵᱤᱡᱚᱭ ᱠᱨᱤᱥᱱᱚ ᱵᱟᱹᱵᱩ, ᱟᱞᱮ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱᱟᱜ ᱦᱚᱸ ᱡᱚᱦᱟᱨ ᱛᱟᱦᱮᱱ᱾ ᱟᱪᱪᱷᱟ, ᱵᱤᱡᱚᱭ ᱵᱟᱹᱵᱩ, ᱯᱩᱭᱞᱟᱹ ᱨᱮᱜᱮ ᱵᱟᱲᱟᱭ ᱥᱟᱱᱟᱧ ᱠᱟᱱᱟ, ᱩᱢᱮᱨ ᱫᱚ ᱛᱤᱱᱟᱹᱜ ᱦᱩᱭᱮᱱ ᱛᱟᱢᱟ? 67 ᱥᱮᱨᱢᱟᱧ ᱢᱩᱪᱟᱹᱫ ᱫᱟ᱾ ᱦᱚᱸᱜᱼᱚᱭ ᱡᱮ ᱱᱩᱱ ᱥᱮᱨᱢᱟ, ᱢᱟᱱᱮ ᱦᱚᱸᱜᱼᱚᱭ ᱟᱹᱛᱩ ᱫᱤᱥᱚᱢ ᱨᱮᱱᱟᱜ ᱟᱭᱢᱟ ᱞᱮᱠᱟᱱᱟᱜ ᱪᱤᱛᱟᱹᱨᱮᱢ ᱧᱮᱞ ᱟᱠᱟᱫᱟ, ᱵᱚᱫᱚᱞᱟᱜ ᱪᱤᱛᱟᱹᱨᱮᱢ ᱧᱮᱞ ᱟᱠᱟᱫᱟ᱾ ᱮᱱᱠᱷᱟᱱ ᱯᱩᱭᱞᱟᱹ ᱨᱮᱜᱮ ᱵᱟᱰᱟᱭ ᱥᱟᱱᱟᱧ ᱠᱟᱱᱟ, ᱟᱯᱮ ᱩᱱ ᱚᱠᱛᱚ ᱨᱮᱱᱟᱜ ᱮᱱᱮᱡ ᱥᱮᱨᱮᱧ ᱠᱚ ᱪᱮᱫ ᱞᱮᱠᱟ ᱛᱟᱦᱮᱸ ᱠᱟᱱᱟ ᱟᱨ ᱱᱤᱛ ᱜᱮ ᱵᱟᱝ ᱟᱵᱚᱣᱟᱜ ᱮᱱᱮᱡ ᱥᱮᱨᱮᱧ ᱚᱠᱟ ᱞᱮᱠᱟ ᱵᱚᱫᱚᱞ ᱟᱠᱟᱱᱟ? ᱟᱪᱪᱷᱟ, ᱥᱮᱫᱟᱭ ᱫᱚ ᱮᱱᱮᱡ ᱥᱮᱨᱮᱧ ᱫᱚ ᱟᱹᱰᱤ ᱡᱟᱠ ᱡᱚᱢᱚᱠ, ᱵᱷᱟᱹᱨᱤ ᱵᱷᱚᱨᱚᱢ ᱟᱛᱮᱫ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱱᱮᱛᱟᱨ ᱫᱚᱝ ᱮᱱᱮᱡ ᱥᱮ ᱞᱟᱜᱽᱲᱮ ᱮᱱᱮᱡ ᱠᱚᱨᱮ, ᱯᱟᱹᱦᱤᱞ ᱫᱚ ᱞᱟᱜᱽᱲᱮ ᱮᱱᱮᱡ ᱥᱚᱵ ᱥᱚᱢᱚᱭ ᱜᱮ ᱦᱩᱭᱩᱜ ᱠᱟᱱ ᱛᱟᱦᱮᱸ ᱠᱟᱱᱟ, ᱢᱮᱱᱠᱷᱟᱱ ᱱᱮᱛᱟᱨ ᱧᱮᱞᱚᱜᱚᱜ ᱠᱟᱱᱟ ᱞᱟᱜᱽᱲᱮ ᱮᱱᱮᱡ ᱠᱚᱫᱚ ᱪᱟᱵᱟ ᱦᱤᱡᱩᱜ ᱠᱟᱱ ᱞᱮᱠᱟ ᱜᱮ ᱟᱴᱠᱟᱨᱚᱜ ᱠᱟᱱᱟ᱾ ᱥᱩᱫᱷᱩ ᱞᱟᱜᱽᱲᱮ ᱨᱮᱫᱚ ᱛᱟᱦᱮᱸ ᱠᱟᱱᱟ ᱡᱮᱢᱚᱱ ᱞᱩᱦᱨᱤ, ᱡᱷᱤᱠᱟᱹ, ᱴᱷᱮᱱᱴᱟ, ᱱᱚᱣᱟ ᱠᱚ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱱᱮᱛᱟᱨ ᱱᱚᱣᱟ ᱠᱚ ᱮᱱᱮᱡ ᱟᱫᱚ ᱵᱟᱝ ᱧᱮᱞᱚᱜᱚᱜ ᱠᱟᱱᱟ᱾ ᱢᱟᱱᱮ ᱟᱢ ᱚᱠᱛᱚ ᱩᱱ ᱥᱚᱢᱚᱭ ᱞᱟᱜᱽᱲᱮ ᱨᱮᱱᱟᱜ ᱩᱱᱟᱹᱜ ᱦᱟᱹᱴᱤᱧ ᱛᱟᱦᱮᱸ ᱠᱟᱱᱟ, ᱱᱤᱛᱚᱜ ᱚᱱᱟ ᱦᱟᱹᱴᱤᱧ ᱠᱚᱫᱚ ᱵᱟᱝ ᱧᱮᱞᱚᱜᱚᱜ ᱠᱟᱱᱟ᱾ ᱵᱟᱝ ᱧᱮᱞᱚᱜᱚᱜ᱾ ᱥᱩᱫᱷᱩ ᱥᱚᱡᱷᱮ ᱥᱚᱡᱷᱮ ᱞᱟᱜᱽᱲᱮ ᱠᱚ ᱥᱮᱨᱮᱧ ᱮᱫᱟ ᱠᱚ᱾ ᱥᱮᱨᱮᱧ ᱫᱟᱠᱚ᱾ ᱦᱮᱸ, ᱤᱱᱟᱹ ᱛᱟᱭᱱᱚᱢ ᱛᱮ ᱵᱟᱰᱟᱭ ᱥᱟᱱᱟ ᱠᱟᱱᱟ ᱡᱮ ᱦᱚᱲ ᱦᱚᱯᱚᱱᱟᱜ ᱥᱮᱨᱣᱟ ᱢᱟᱱᱮ ᱟᱭᱢᱟ ᱢᱟᱨᱟᱝ, ᱢᱟᱱᱮ ᱥᱮᱨᱣᱟ ᱨᱮᱱᱟᱜ ᱠᱟᱛᱷᱟ ᱞᱟᱹᱭ ᱞᱮᱠᱷᱟᱱ ᱵᱟᱝ ᱢᱩᱪᱟᱹᱫᱚᱜᱼᱟ᱾ ᱢᱮᱱᱠᱷᱟᱱ ᱡᱟᱱᱟᱢ ᱠᱷᱚᱱ ᱜᱩᱡᱩᱜ ᱦᱟᱹᱵᱤᱡ ᱞᱟᱹᱭ ᱞᱮᱠᱷᱟᱱ ᱟᱢ ᱱᱚᱜᱼᱚᱭ ᱪᱷᱟᱹᱴᱭᱟᱹᱨ, ᱛᱟᱯᱚᱨᱮ ᱵᱟᱯᱞᱟ, ᱛᱟᱯᱚᱨᱮ ᱵᱷᱟᱸᱰᱟᱱ, ᱱᱚᱜᱼᱚ ᱱᱚᱣᱟ ᱥᱮᱨᱣᱟ, ᱦᱚᱸᱜᱼᱚ ᱱᱚᱣᱟ ᱠᱚ ᱥᱮᱨᱣᱟ ᱩᱱ ᱚᱠᱛᱚ ᱚᱠᱟ ᱞᱮᱠᱟᱢ ᱧᱮᱞ ᱟᱠᱟᱫᱟ? ᱵᱟᱝ ᱱᱤᱛᱚᱜ ᱚᱱᱟ ᱠᱚ ᱛᱤᱱᱟᱹᱜ ᱵᱚᱱ ᱢᱟᱱᱟᱣ ᱮᱫᱟ? ᱡᱟᱱᱟᱢ ᱞᱮᱱᱠᱷᱟᱱ ᱫᱚ ᱯᱟᱹᱦᱤᱞ ᱫᱚᱠᱚ 9 ᱢᱟᱦᱟ ᱨᱮᱠᱚ ᱪᱷᱟᱹᱴᱭᱟᱹᱨᱮᱫ ᱠᱚ ᱛᱟᱦᱮᱸᱫ, ᱢᱮᱱᱠᱷᱟᱱ ᱱᱮᱛᱟᱨ ᱫᱚ ᱧᱮᱞᱚᱜᱚᱜ ᱠᱟᱱᱟ ᱵᱟᱯᱞᱟ ᱪᱟᱞᱟᱜ ᱞᱟᱦᱟ ᱫᱷᱟᱹᱨᱤᱡ ᱠᱚ ᱪᱷᱟᱹᱴᱭᱟᱹᱨᱮᱫ ᱠᱚᱣᱟ᱾ ᱡᱷᱚᱛᱚ ᱫᱚ ᱵᱟᱝ, ᱢᱤᱫ ᱵᱟᱨ ᱦᱚᱲ ᱱᱚᱝᱠᱟ ᱦᱚᱸ ᱧᱮᱞ ᱟᱠᱟᱱᱟ, ᱤᱧᱟᱹᱜ ᱨᱮᱜᱮ ᱢᱮᱫ ᱨᱮᱠᱚ ᱯᱟᱲᱟᱣ ᱟᱠᱟᱱᱟ, ᱟᱜᱮ ᱠᱚ ᱪᱷᱟᱹᱴᱭᱟᱹᱨ ᱯᱳᱭᱞᱳᱭᱮᱫ ᱠᱚᱣᱟ, ᱛᱟᱨᱯᱚᱨᱮ ᱵᱟᱯᱞᱟ ᱨᱮᱱᱟᱜ ᱥᱩᱱᱩᱢ ᱥᱟᱥᱟᱝ ᱠᱚ ᱚᱡᱚᱜ ᱟᱠᱚ᱾ ᱟᱪᱪᱷᱟ, ᱟᱪᱪᱷᱟ᱾ ᱢᱟᱱᱮ ᱩᱱ ᱚᱠᱛᱚ ᱛᱟᱦᱮᱸ ᱠᱟᱱᱟ ᱡᱮ ᱡᱟᱱᱟᱢ ᱠᱟᱛᱮᱫ ᱜᱮ ᱛᱤᱱᱟᱹᱜ ᱢᱟᱦᱟ ᱛᱟᱦᱮᱸ ᱠᱟᱱᱟ, ᱚᱱᱟ ᱢᱟᱦᱟ ᱨᱮᱠᱚ ᱪᱷᱟᱹᱴᱭᱟᱹᱨ ᱠᱚᱣᱟ᱾ ᱪᱷᱟᱹᱴᱭᱟᱹᱨ᱾ ᱟᱨ ᱡᱮᱢᱚᱱ ᱱᱮᱛᱟᱨ ᱫᱚ ᱜᱤᱫᱽᱨᱟᱹ ᱠᱚ ᱡᱚᱱᱢᱚ ᱞᱮᱱᱠᱷᱟᱱ ᱦᱟᱥᱯᱟᱛᱟᱞ ᱠᱚᱨᱮ ᱠᱚ ᱪᱟᱞᱟᱜᱼᱟ, ᱟᱫᱚ ᱚᱸᱰᱮ ᱫᱚ ᱚᱱᱠᱟᱱᱟᱜ ᱤᱭᱟᱹ ᱦᱚᱸ ᱵᱟᱝ ᱛᱟᱦᱮᱱᱟ᱾ ᱟᱨ ᱯᱟᱹᱦᱤᱞ ᱫᱚ, ᱥᱮᱫᱟᱭ ᱫᱚ ᱦᱟᱥᱯᱟᱛᱟᱞ ᱠᱚ ᱵᱟᱝ ᱛᱟᱦᱮᱸ ᱠᱟᱱᱟ, ᱚᱱᱟᱛᱮ ᱚᱲᱟᱜ ᱨᱮᱜᱮ ᱩᱱᱠᱩ ᱫᱷᱟᱹᱭ ᱵᱩᱰᱷᱤ ᱜᱮ ᱩᱱᱠᱩ ᱨᱮᱱ, ᱢᱟᱱᱮ, ᱜᱤᱫᱽᱨᱟᱹ ᱠᱚᱠᱚ ᱡᱚᱱᱢᱚ ᱞᱮᱱᱠᱷᱟᱱ ᱫᱷᱟᱹᱭ ᱵᱩᱰᱷᱤ ᱠᱚ ᱦᱚᱦᱚ ᱟᱠᱚᱣᱟ᱾ ᱦᱮᱸ, ᱵᱟᱝ, ᱚᱱᱟ ᱛᱟᱞᱟ ᱨᱮ ᱛᱚ ᱟᱵᱚ ᱟᱹᱨᱤᱪᱟᱹᱞᱤ ᱠᱚ ᱢᱮᱱᱟᱜ ᱛᱟᱵᱚᱱᱟ᱾ ᱱᱮᱛᱟᱨ ᱦᱚᱸ ᱞᱟᱹᱭ ᱢᱮ, ᱱᱮᱛᱟᱨ ᱫᱚ ᱞᱟᱹᱠᱛᱤ ᱠᱷᱟᱹᱛᱤᱨ ᱜᱮ ᱦᱟᱥᱯᱟᱛᱟᱞ ᱪᱟᱞᱟᱜ ᱦᱩᱭ ᱟᱠᱟᱱᱟ, ᱦᱚᱭᱛᱳ ᱵᱤᱜᱽᱜᱟᱱ ᱨᱮᱱᱟᱜ ᱟᱭᱢᱟ ᱩᱛᱱᱟᱹᱣ ᱦᱩᱭ ᱟᱠᱟᱱ ᱠᱷᱟᱹᱛᱤᱨ ᱞᱟᱹᱭ ᱮᱫᱟ ᱠᱚ ᱰᱟᱠᱛᱟᱨ ᱠᱚᱦᱚᱸ ᱦᱟᱥᱯᱟᱛᱟᱞ ᱨᱮᱜᱮ ᱜᱤᱫᱽᱨᱟᱹ ᱦᱩᱭᱩᱜ ᱫᱚ ᱱᱟᱯᱟᱭᱟ᱾ ᱢᱮᱱᱠᱷᱟᱱ ᱦᱚᱸᱜᱼᱚᱭ ᱡᱮ ᱚᱱᱟ ᱛᱟᱞᱟ ᱨᱮᱦᱚᱸ ᱦᱚᱲ ᱦᱚᱯᱚᱱᱟᱜ ᱟᱹᱰᱤ ᱢᱟᱨᱟᱝ ᱟᱹᱨᱤᱪᱟᱹᱞᱤ ᱛᱟᱦᱮᱸ ᱠᱟᱱᱟ ᱛᱚ, ᱦᱮᱸ᱾ ᱮᱱᱮᱡ ᱥᱮᱨᱮᱧ ᱛᱟᱦᱮᱸ ᱠᱟᱱᱟ, ᱟᱹᱛᱩ ᱦᱚᱲ ᱥᱟᱱᱟᱢ ᱠᱚ ᱵᱟᱰᱟᱭ ᱦᱚᱪᱚ, ᱱᱚᱣᱟ ᱠᱚ ᱪᱮᱫ ᱞᱮᱠᱟᱢ ᱧᱮᱞ ᱮᱫᱟ ᱟᱢ? ᱮᱱᱮᱡ ᱥᱮᱨᱮᱧ ᱫᱚ ᱯᱟᱹᱦᱤᱞ ᱫᱚ ᱚᱱᱮ ᱞᱟᱦᱟ ᱨᱮᱜᱮᱧ ᱞᱟᱹᱭ ᱠᱮᱫ ᱞᱮᱠᱟ, ᱫᱚᱢᱮ ᱜᱮ ᱡᱟᱠ ᱡᱚᱢᱚᱠ ᱠᱟᱛᱮᱫ ᱦᱩᱭᱩᱜ ᱠᱟᱱ ᱛᱟᱦᱮᱸ ᱠᱟᱱᱟ ᱮᱱᱮᱡ ᱥᱮᱨᱮᱧ ᱠᱚᱫᱚ᱾ ᱟᱨ ᱱᱮᱛᱟᱨ ᱫᱚ ᱧᱮᱞᱚᱜᱚᱜ ᱠᱟᱱᱟ ᱡᱮ ᱚᱱᱠᱟ ᱫᱚ ᱡᱟᱠ ᱡᱚᱢᱚᱠ ᱥᱟᱺᱦᱤᱡ ᱫᱚ ᱵᱟᱠᱚ ᱮᱱᱮᱡ ᱮᱫᱟ᱾ ᱡᱮᱢᱚᱱ ᱵᱟᱦᱟ ᱨᱮ, ᱥᱚᱦᱨᱟᱭ ᱨᱮ, ᱯᱟᱹᱦᱤᱞ ᱫᱚ ᱥᱚᱦᱨᱟᱭ ᱢᱟ 5 ᱢᱟᱦᱟ ᱫᱷᱟᱹᱨᱤᱡ ᱜᱮᱠᱚ ᱮᱱᱮᱡᱼᱟ, ᱟᱨ ᱵᱟᱦᱟ ᱨᱮᱫᱚ ᱱᱮᱛᱟᱨ ᱩᱢ ᱦᱤᱞᱳᱜ, ᱮᱱ ᱦᱤᱞᱳᱜ ᱠᱚ ᱵᱚᱸᱜᱟ ᱵᱩᱨᱩ ᱠᱚ ᱨᱩᱢ ᱰᱟᱠᱟᱣ ᱦᱩᱭᱩᱜᱼᱟ, ᱧᱮᱧᱮᱞ ᱠᱚ ᱪᱟᱞᱟᱜᱼᱟ, ᱛᱟᱨᱯᱚᱨᱮ ᱵᱚᱸᱜᱟ ᱵᱩᱨᱩ ᱠᱚ ᱥᱩᱢᱟᱹᱱ ᱵᱟᱲᱟ ᱞᱮᱠᱚ ᱠᱷᱟᱱ ᱜᱮ ᱟᱫᱚ ᱠᱚ ᱮᱱᱮᱡᱼᱟ ᱚᱱᱟ ᱵᱟᱦᱟ ᱰᱟᱦᱟᱨ ᱠᱚ᱾ ᱟᱪᱪᱷᱟ, ᱟᱢ ᱡᱚᱠᱷᱚᱱ ᱥᱚᱦᱨᱟᱭ ᱨᱮᱱᱟᱜ ᱠᱟᱛᱷᱟ ᱜᱮᱢ ᱞᱟᱹᱭ ᱠᱮᱫᱟ, ᱟᱫᱚ ᱤᱱᱟᱹ ᱯᱚᱨᱮ ᱦᱤᱡᱩᱜ ᱟᱞᱟᱝ ᱫᱟᱸᱥᱟᱭ᱾ ᱫᱟᱸᱥᱟᱭ ᱨᱮᱱᱟᱜ ᱚᱠᱟ ᱞᱮᱠᱟ ᱟᱢ ᱵᱚᱫᱚᱞᱮᱢ ᱧᱮᱞ ᱮᱫᱟ? ᱫᱟᱸᱥᱟᱭ ᱦᱚᱸ ᱯᱟᱹᱦᱤᱞᱟᱜ ᱮᱱᱮᱡ ᱟᱨ ᱱᱮᱛᱟᱨᱟᱜ ᱠᱟᱹᱴᱤᱡ ᱨᱚᱝ ᱠᱚ, ᱢᱟᱱᱮ ᱨᱚᱝ ᱢᱟᱱᱮ ᱪᱮᱫ ᱞᱮᱠᱟ, ᱱᱟᱦᱟᱜ ᱮᱱᱮᱡ ᱞᱮᱠᱟ ᱠᱤᱪᱷᱩᱴᱟ ᱠᱚ ᱩᱫᱩᱜ ᱮᱫᱟ᱾ ᱯᱟᱹᱦᱤᱞᱟᱜ ᱮᱱᱮᱡ ᱨᱮᱱᱟᱜ ᱡᱟᱦᱟᱸ ᱤᱭᱟᱹ ᱛᱟᱦᱮᱸ ᱠᱟᱱᱟ, ᱚᱱᱠᱟ ᱫᱚ ᱱᱮᱛᱟᱨ ᱫᱚ ᱵᱟᱠᱚ ᱮᱱᱮᱡ ᱠᱟᱱᱟ᱾ ᱡᱚᱛᱚ ᱜᱮ ᱠᱤᱪᱷᱩ ᱡᱚᱵᱟ ᱠᱷᱤᱪᱲᱤ ᱞᱮᱠᱟ ᱜᱮ ᱵᱩᱡᱷᱟᱹᱜ ᱠᱟᱱᱟ᱾ ᱵᱟᱝ, ᱱᱮᱛᱟᱨ ᱦᱚᱲᱟᱜ ᱪᱟᱞᱟᱜ ᱨᱮᱱᱟᱜ ᱫᱟᱸᱥᱟᱭ ᱮᱱᱮᱡ ᱨᱮ ᱥᱮᱞᱮᱫ, ᱦᱚᱸᱜᱼᱚᱭ ᱡᱮ ᱫᱟᱸᱥᱟᱭ ᱫᱟᱬᱟᱱ, ᱟᱫᱚᱢ ᱡᱟᱭᱜᱟ ᱨᱮᱫᱚ 3 ᱢᱟᱦᱟ, ᱟᱫᱚᱢ ᱡᱟᱭᱜᱟ ᱨᱮᱫᱚ 5 ᱢᱟᱦᱟ ᱦᱚᱸᱠᱚ ᱪᱟᱞᱟᱜ ᱠᱟᱱ ᱜᱮᱭᱟ ᱵᱚᱱ᱾ ᱢᱟᱱᱮ ᱦᱚᱸᱜᱼᱚᱭ ᱡᱮ, ᱢᱟᱱᱮ ᱟᱢ ᱢᱚᱱᱮ ᱟᱯᱱᱟᱨ ᱠᱟᱛᱮᱫ ᱪᱟᱞᱟᱜ, ᱪᱮᱫ ᱞᱮᱠᱟ ᱦᱚᱲ ᱠᱚ ᱩᱰᱩᱠᱚᱜ ᱠᱟᱱᱟ ᱫᱟᱸᱥᱟᱭ ᱫᱟᱬᱟᱱ? ᱯᱟᱹᱦᱤᱞ ᱢᱟ ᱫᱚᱢᱮ ᱨᱟᱹᱥᱠᱟᱹ ᱥᱟᱞᱟᱜ, ᱟᱨ ᱤᱧ ᱦᱚᱸ ᱱᱤᱡᱮ ᱜᱤᱧ ᱪᱟᱞᱟᱣ ᱠᱟᱱᱟ ᱫᱟᱸᱥᱟᱭ ᱮᱱᱮᱡ ᱥᱮ ᱫᱟᱸᱥᱟᱭ ᱫᱟᱬᱟᱱ᱾ ᱦᱮᱸ, ᱢᱮᱱᱠᱷᱟᱱ ᱱᱮᱛᱟᱨ ᱫᱚ ᱮᱱᱮᱡ ᱠᱟᱱ ᱜᱮᱭᱟ ᱠᱚ, ᱮᱱᱮᱡ ᱫᱚ ᱮᱱ ᱦᱤᱞᱳᱜ ᱵᱟᱨᱥᱤᱧ ᱜᱟᱱ ᱠᱚ ᱮᱱᱮᱡ ᱠᱟᱱᱟ᱾ ᱯᱟᱹᱦᱤᱞ ᱫᱚ 3 ᱢᱟᱦᱟ ᱫᱷᱚᱨᱮ ᱠᱚ ᱪᱟᱞᱟᱜ ᱠᱟᱱ ᱛᱟᱦᱮᱸ ᱠᱟᱱᱟ, ᱟᱨ ᱪᱮᱫ᱾ ᱱᱚᱣᱟ ᱠᱚ ᱧᱮᱞ ᱟᱠᱟᱫᱟ ᱥᱮᱫᱟᱭ ᱫᱚ᱾ ᱟᱨ ᱱᱤᱛᱚᱜ ᱫᱚ ᱦᱩᱭᱩᱜ ᱠᱟᱱ ᱜᱮᱭᱟ, ᱵᱟᱝ ᱦᱩᱭᱩᱜ ᱫᱚ ᱵᱟᱝ ᱠᱟᱱᱟ, ᱛᱚᱵᱮ ᱯᱟᱹᱦᱤᱞᱟᱜ ᱨᱟᱹᱥᱠᱟᱹ ᱟᱨ ᱱᱮᱛᱟᱨᱟᱜ ᱨᱟᱹᱥᱠᱟᱹ ᱠᱤᱪᱷᱩ ᱢᱟᱱᱮ ᱠᱚᱢ ᱧᱚᱜ ᱞᱮᱠᱟ ᱟᱴᱠᱟᱨᱚᱜ ᱠᱟᱱᱟ᱾ ᱟᱪᱪᱷᱟ, ᱚᱱᱟ ᱛᱟᱞᱟ ᱨᱮᱧ ᱡᱩᱴᱤᱡᱼᱟ ᱦᱚᱲ ᱦᱚᱯᱚᱱᱟᱜ ᱟᱨ ᱟᱹᱰᱤ ᱢᱟᱨᱟᱝ, ᱞᱟᱹᱭ ᱫᱟᱲᱮᱭᱟᱜ ᱵᱚᱱ ᱯᱚᱨᱚᱵᱽ ᱠᱟᱨᱟᱢ᱾ ᱠᱟᱨᱟᱢ ᱠᱚ ᱚᱠᱟ ᱞᱮᱠᱟᱢ ᱛᱮᱵᱟᱜ ᱮᱫᱟ ᱱᱮᱛᱟᱨ? ᱠᱟᱨᱟᱢ ᱫᱚ ᱯᱟᱹᱦᱤᱞ ᱫᱚ ᱟᱞᱮ ᱟᱛᱳ ᱨᱮᱦᱚᱸᱧ ᱧᱮᱞ ᱟᱠᱟᱫᱟ ᱡᱮ ᱡᱚᱛᱚ ᱥᱮᱨᱢᱟ ᱨᱮᱜᱮ ᱠᱟᱨᱟᱢ ᱫᱚ ᱦᱩᱭᱩᱜ ᱠᱟᱱ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱠᱟᱨᱟᱢ ᱨᱮ ᱯᱟᱹᱦᱤᱞ ᱡᱟᱦᱟᱸ ᱮᱱᱮᱡ ᱟᱨ ᱱᱮᱛᱟᱨᱟᱜ ᱮᱱᱮᱡ ᱦᱚᱸ, ᱱᱚᱣᱟ ᱨᱮᱦᱚᱸ ᱠᱟᱹᱴᱤᱡ ᱵᱚᱫᱚᱞ ᱦᱤᱡᱩᱜ ᱠᱟᱱᱟ᱾ ᱢᱟᱱᱮᱢ ᱞᱟᱹᱭ ᱜᱟᱱᱚᱜ ᱠᱟᱱᱟ, ᱠᱟᱨᱟᱢ ᱫᱚ ᱦᱩᱭᱩᱜ ᱠᱟᱱᱟ, ᱠᱟᱨᱟᱢ ᱫᱚᱫᱚᱱ ᱠᱚᱫᱚ ᱵᱟᱝ ᱠᱚ ᱧᱟᱯᱟᱢ ᱠᱟᱱᱟ, ᱵᱟᱝ ᱠᱚ ᱦᱤᱡᱩᱜ ᱠᱟᱱᱟ ᱟᱨᱠᱤ᱾ ᱦᱮᱸ, ᱦᱮᱸ᱾ ᱟᱪᱪᱷᱟ, ᱦᱮᱸ, ᱤᱱᱟᱹ ᱛᱟᱭᱱᱚᱢ ᱦᱮᱡ ᱞᱮᱱ ᱜᱮᱞᱟᱝ, ᱢᱤᱫᱴᱟᱝ ᱡᱟᱹᱛ ᱚᱞᱚᱜ ᱯᱟᱲᱦᱟᱣ ᱵᱟᱠᱷᱟᱱ ᱫᱚ ᱠᱤᱱᱛᱩ ᱩᱱᱤ ᱫᱷᱟᱹᱨᱛᱤ ᱨᱮ ᱠᱮᱴᱮᱡ ᱥᱟᱺᱦᱤᱡ ᱵᱟᱭ ᱛᱤᱸᱜᱩ ᱫᱟᱲᱮᱭᱟᱜᱼᱟ᱾ ᱛᱚ ᱩᱱ ᱚᱠᱛᱚ ᱨᱮᱱᱟᱜ ᱚᱞᱚᱜ ᱯᱟᱲᱦᱟᱣ ᱟᱨ ᱱᱤᱛᱚᱜ ᱚᱞᱚᱜ ᱯᱟᱲᱦᱟᱣ ᱛᱤᱱᱟᱹᱜ ᱵᱚᱱ ᱞᱟᱦᱟᱣ ᱠᱟᱱᱟ ᱥᱮ ᱚᱠᱟ ᱡᱟᱭᱜᱟ ᱨᱮ ᱛᱤᱸᱜᱩ ᱢᱮᱱᱟᱜ ᱵᱚᱱᱟ? ᱯᱟᱹᱦᱤᱞ ᱫᱚ ᱚᱞᱚᱜ ᱯᱟᱲᱦᱟᱣ ᱞᱟᱹᱭ ᱞᱮᱠᱷᱟᱱ ᱫᱚ ᱤᱥᱠᱩᱞ ᱠᱚ ᱥᱩᱨ ᱠᱚᱨᱮ ᱵᱟᱝ ᱛᱟᱦᱮᱸ ᱠᱟᱱ ᱡᱟᱞᱟ ᱨᱮ ᱱᱤᱛᱚᱜ ᱡᱟᱦᱟᱸ ᱛᱤᱱᱟᱹᱜ ᱠᱚ ᱞᱟᱦᱟ ᱦᱮᱡ ᱟᱠᱟᱱ ᱛᱟᱵᱚᱱᱟ ᱚᱞᱚᱜ ᱯᱟᱲᱦᱟᱣ ᱯᱟᱹᱴᱷᱩᱣᱟᱹ ᱠᱚ, ᱯᱟᱹᱦᱤᱞ ᱫᱚ ᱚᱱᱠᱟ ᱫᱚ ᱵᱟᱝ ᱛᱟᱦᱮᱸ ᱠᱟᱱᱟ᱾ ᱟᱹᱰᱤ ᱥᱟᱺᱜᱤᱧ ᱥᱟᱺᱜᱤᱧ ᱤᱥᱠᱩᱞ ᱛᱟᱦᱮᱸ ᱠᱟᱱᱟ, ᱳᱭ ᱠᱚᱢ ᱧᱚᱜ ᱦᱚᱲ ᱜᱮᱠᱚ ᱯᱟᱲᱦᱟᱜ ᱠᱟᱱ ᱛᱟᱦᱮᱸ ᱠᱟᱱᱟ᱾ ᱟᱞᱮ ᱵᱤᱫᱟᱹᱞ ᱠᱷᱚᱱᱟᱜ, ᱢᱟᱱᱮ ᱤᱧ ᱡᱟᱦᱟᱸ ᱵᱤᱫᱟᱹᱞ ᱨᱤᱧ ᱡᱚᱱᱢᱚ ᱠᱟᱛᱮ ᱡᱟᱦᱟᱸ ᱚᱞᱚᱜ ᱯᱟᱲᱦᱟᱣ ᱪᱟᱞᱟᱣ ᱦᱩᱭ ᱠᱟᱱᱟ, ᱩᱱ ᱛᱮᱫᱚ ᱠᱤᱱᱛᱩ, ᱩᱱ ᱛᱮᱫᱚ ᱥᱟᱸᱜᱮ ᱧᱚᱜ ᱜᱤᱫᱽᱨᱟᱹ ᱜᱮᱠᱚ ᱦᱮᱡ ᱟᱠᱟᱱᱟ᱾ ᱪᱮᱫ, ᱯᱟᱹᱦᱤᱞ ᱫᱚ ᱡᱮᱢᱚᱱ ᱠᱩᱲᱤ ᱜᱤᱫᱽᱨᱟᱹ ᱠᱚ ᱵᱟᱠᱚ ᱪᱟᱞᱟᱜ ᱠᱟᱱ ᱛᱟᱦᱮᱸᱫ, ᱱᱤᱛᱚᱜ ᱫᱚ ᱡᱚᱛᱚ ᱜᱮᱠᱚ ᱠᱳᱞᱮᱫ ᱠᱚᱣᱟ ᱚᱞᱚᱜ ᱯᱟᱲᱦᱟᱣ ᱥᱮᱫ᱾ ᱰᱟᱠᱛᱟᱨ, ᱤᱧᱡᱤᱱᱤᱭᱟᱨ, ᱚᱯᱷᱤᱥ ᱠᱚᱨᱮ ᱥᱮᱬᱟ ᱥᱮᱬᱟ ᱯᱳᱥᱴ ᱨᱮ ᱠᱚ ᱱᱤᱛᱚᱜ ᱠᱚ ᱠᱟᱹᱢᱤ ᱠᱟᱱ ᱛᱟᱵᱚᱱᱟ, ᱛᱟᱦᱚᱞᱮᱢ ᱞᱟᱹᱭ ᱫᱟᱲᱮᱭᱟᱜᱼᱟ ᱠᱤ ᱚᱞᱚᱜ ᱯᱟᱲᱦᱟᱣ ᱫᱚ ᱱᱤᱥᱪᱚᱭ ᱵᱚᱱ ᱞᱟᱦᱟ ᱦᱮᱡ ᱟᱠᱟᱱᱟ᱾ ᱦᱤᱡᱩᱜ ᱠᱟᱱᱟ᱾ ᱟᱪᱪᱷᱟ, ᱱᱚᱰᱮ ᱟᱨ ᱢᱤᱫᱴᱟᱝ ᱠᱟᱛᱷᱟ ᱟᱨᱚ ᱠᱟᱹᱴᱤᱡ ᱞᱟᱝ ᱜᱟᱞᱢᱟᱨᱟᱣ ᱞᱮᱫᱟ ᱯᱟᱹᱦᱤᱞ, ᱚᱱᱟ ᱥᱚᱸᱜᱮ ᱟᱨᱚ ᱡᱩᱴᱤᱡ ᱵᱟᱰᱟᱭ ᱥᱟᱱᱟᱧ ᱠᱟᱱᱟ ᱟᱨᱚ ᱵᱩᱴᱟᱹ ᱥᱟᱺᱦᱤᱡ, ᱡᱮ ᱵᱤᱦᱟᱹ ᱵᱟᱯᱞᱟ, ᱦᱚᱲ ᱦᱚᱯᱚᱱᱟᱜ ᱡᱚᱛᱚ ᱦᱚᱲᱟᱜ ᱡᱤᱭᱚᱱ ᱨᱮᱜᱮ ᱵᱤᱦᱟᱹ ᱵᱟᱯᱞᱟ ᱫᱚ ᱠᱤᱱᱛᱩ ᱟᱹᱰᱤ ᱢᱟᱨᱟᱝ, ᱞᱟᱹᱭ ᱫᱟᱲᱮᱭᱟᱜᱼᱟ, ᱡᱤᱭᱚᱱ ᱨᱮᱱᱟᱜ ᱟᱹᱰᱤ ᱢᱟᱨᱟᱝ ᱦᱟᱹᱴᱤᱧ᱾ ᱠᱤᱱᱛᱩ ᱵᱤᱦᱟᱹ ᱵᱟᱯᱞᱟ ᱨᱮ ᱚᱠᱟ ᱞᱮᱠᱟ ᱟᱢ ᱱᱤᱛᱚᱜ ᱟᱢ ᱵᱚᱫᱚᱞᱮᱢ ᱧᱮᱞ ᱮᱫᱟ? ᱟᱹᱰᱤ ᱟᱹᱰᱤ ᱩᱛᱟᱹᱨ ᱵᱚᱫᱚᱞ ᱟᱠᱟᱱᱟ᱾ ᱩᱱ ᱥᱚᱢᱚᱭ ᱫᱚ ᱡᱚᱠᱷᱚᱱ ᱵᱟᱯᱞᱟ ᱦᱩᱭᱩᱜᱼᱟ, ᱵᱟᱯᱞᱟ ᱛᱚ ᱢᱤᱫᱴᱟᱝ ᱠᱷᱩᱵ ᱫᱷᱚᱨᱚᱢ ᱠᱟᱹᱢᱤ ᱠᱟᱱᱟ, ᱢᱮᱱᱠᱷᱟᱱ ᱱᱤᱛᱚᱜ ᱡᱟ ᱧᱮᱞᱚᱜ ᱠᱟᱱᱟ, ᱡᱮ ᱠᱩᱲᱤ ᱜᱤᱫᱽᱨᱟᱹ ᱵᱚᱱ ᱡᱟᱶᱟᱭᱮᱫ ᱠᱚᱣᱟ ᱥᱮ ᱜᱚᱝᱮᱫ ᱠᱚᱣᱟ ᱵᱚᱱ, ᱠᱚᱲᱟ ᱜᱤᱫᱽᱨᱟᱹ ᱵᱟᱹᱦᱩ ᱵᱚᱱ ᱟᱹᱜᱩ ᱠᱚ ᱞᱟᱹᱜᱤᱫ, ᱡᱮ ᱦᱤᱞᱳᱜ, ᱮᱱ ᱦᱤᱞᱳᱜ ᱦᱚᱸ ᱴᱟᱢᱟᱠ ᱛᱩᱢᱫᱟᱜ ᱥᱟᱰᱮ ᱫᱚ ᱵᱟᱹᱧ ᱟᱸᱡᱚᱢ ᱮᱫᱟ, ᱠᱷᱟᱹᱞᱤ ᱠᱮᱥᱮᱴ, ᱦᱟᱱᱮ ᱡᱟᱛᱨᱟ ᱠᱚᱨᱮᱱᱟᱜ ᱡᱟᱦᱟᱸ ᱠᱮᱥᱮᱴ ᱠᱚ ᱟᱹᱜᱩ ᱠᱟᱛᱮᱫ ᱠᱚ ᱵᱟᱡᱟᱣ ᱮᱫᱟ᱾ ᱦᱚᱸᱜᱼᱚᱭ ᱱᱤᱛᱚᱜ᱾ ᱛᱟᱪᱷᱟᱲᱟ ᱱᱤᱛᱚᱜ ᱟᱨᱤᱧ ᱧᱮᱞ ᱮᱫᱟ ᱵᱚᱫᱚᱞ ᱫᱚ, ᱯᱟᱹᱦᱤᱞ ᱡᱮᱢᱚᱱ ᱫᱟᱨᱟᱢ ᱥᱚᱢᱚᱭ ᱵᱟᱹᱦᱩ ᱡᱟᱶᱟᱭ ᱵᱚᱱ ᱫᱟᱨᱟᱢ ᱠᱚᱣᱟ, ᱩᱱ ᱥᱚᱢᱚᱭ ᱨᱮᱱᱟᱜ ᱨᱩ ᱱᱮᱛᱟᱨ ᱨᱮᱱ ᱠᱚᱲᱟ ᱜᱤᱫᱽᱨᱟᱹ ᱨᱩ ᱦᱚᱸ ᱵᱟᱠᱚ ᱵᱟᱰᱟᱭᱟ᱾ ᱦᱚᱸᱜᱼᱚ ᱱᱚᱝᱠᱟᱱ ᱚᱵᱚᱥᱛᱷᱟ ᱨᱮᱵᱚᱱ ᱦᱤᱡᱩᱜ ᱠᱟᱱᱟ᱾ ᱦᱚᱸᱜᱼᱚᱭ ᱡᱮ ᱵᱟᱯᱞᱟ ᱞᱟᱦᱟᱨᱮ ᱞᱟᱹᱭᱫᱟᱹᱧ, ᱦᱚᱸᱜᱼᱚᱭ ᱡᱮ ᱧᱮᱞ ᱧᱮᱯᱮᱞ, ᱦᱮᱸ, ᱛᱟᱯᱚᱨᱮ ᱦᱚᱨᱚᱜ ᱪᱤᱱ, ᱦᱮᱸ, ᱱᱚᱣᱟ ᱠᱚᱢ ᱛᱮᱵᱟᱜ ᱵᱟᱲᱟᱭᱮᱫᱟ ᱥᱮ ᱵᱟᱝ ᱱᱮᱛᱟᱨ? ᱱᱚᱣᱟ ᱠᱚᱫᱚ ᱴᱷᱤᱠ ᱜᱮ ᱪᱟᱞᱟᱜ ᱠᱟᱱᱟ, ᱛᱚᱵᱮ ᱯᱟᱹᱦᱤᱞ ᱡᱮᱨᱚᱠᱚᱢ, ᱯᱟᱹᱦᱤᱞ ᱫᱚ ᱢᱟᱱᱮ ᱦᱚᱨᱚᱜ ᱪᱤᱱ ᱨᱮᱦᱚᱸᱧ ᱧᱮᱞᱮᱫ ᱠᱚᱣᱟ, ᱯᱟᱹᱦᱤᱞ ᱫᱚ ᱚᱠᱚᱭ ᱠᱚ ᱪᱟᱞᱟᱜᱼᱟ? ᱟᱭᱳ ᱵᱟᱵᱟ, ᱠᱟᱠᱟ ᱠᱚ, ᱥᱮ ᱢᱟᱢᱟ ᱛᱟᱠᱚ, ᱠᱩᱢᱟᱹᱝ ᱛᱟᱠᱚ, ᱱᱚᱜᱼᱚ ᱱᱚᱝᱠᱟ ᱠᱟᱛᱮ ᱠᱚ ᱪᱟᱞᱟᱜ ᱠᱟᱱ ᱛᱟᱦᱮᱸᱫ᱾ ᱱᱤᱛᱚᱜ ᱫᱚᱧ ᱧᱮᱞ ᱮᱫᱟ ᱟᱹᱛᱩ ᱥᱩᱫᱷᱟᱹ ᱦᱚᱲ ᱠᱚ ᱪᱟᱞᱟᱜ ᱠᱟᱱᱟ ᱦᱚᱨᱚᱜ ᱪᱤᱱ, ᱱᱤᱛᱚᱜ ᱱᱟᱦᱟᱜ ᱡᱩᱜᱽ ᱨᱮ᱾ ᱦᱮᱸ, ᱵᱟᱹᱨᱭᱟᱹᱛ ᱠᱚ? ᱟᱨ ᱵᱟᱹᱨᱭᱟᱹᱛ ᱠᱚᱱᱟᱜ ᱫᱚ ᱟᱞᱚᱢ ᱠᱟᱛᱷᱟᱭᱟ, ᱵᱟᱹᱨᱭᱟᱹᱛ ᱠᱚ ᱛᱤᱱᱟᱹᱜ, ᱵᱟᱨᱮᱛ ᱠᱚᱦᱚᱸ ᱩᱱᱟᱹᱜ ᱠᱚ ᱦᱤᱡᱩᱜ ᱠᱟᱱᱟ᱾ ᱟᱪᱪᱷᱟ, ᱩᱱ ᱚᱠᱛᱚ ᱢᱟᱱᱮ ᱛᱟᱦᱚᱞᱮ ᱪᱮᱫ ᱠᱟᱱᱟ, ᱵᱟᱹᱨᱭᱟᱹᱛ ᱠᱚᱫᱚ ᱛᱤᱱᱟᱹᱜ ᱠᱚ ᱪᱟᱞᱟᱜᱼᱟ ᱥᱮ ᱵᱟᱨᱮᱛ ᱠᱚ ᱛᱤᱱᱟᱹᱜ ᱠᱚ ᱦᱤᱡᱩᱜᱼᱟ? ᱵᱟᱝ, ᱚᱱᱟ ᱫᱚ ᱵᱟᱹᱨᱭᱟᱹᱛ ᱠᱚᱫᱚ ᱠᱳᱱᱳ ᱞᱮᱠᱷᱟ ᱡᱚᱠᱷᱟ ᱫᱚ ᱵᱟᱹᱱᱩᱜᱼᱟ, ᱢᱮᱱᱠᱷᱟᱱ ᱵᱟᱨᱮᱛ ᱠᱚᱫᱚ ᱞᱮᱠᱷᱟ ᱛᱟᱦᱮᱸ ᱠᱟᱱᱟ᱾ ᱟᱪᱪᱷᱟ, ᱟᱨ ᱡᱚᱢ ᱧᱩ ᱩᱱ ᱚᱠᱛᱚ ᱨᱮᱱᱟᱜ ᱵᱟᱯᱞᱟ ᱨᱮ? ᱩᱱ ᱚᱠᱛᱚ ᱫᱚ ᱨᱟᱢᱲᱟ ᱫᱟᱹᱞ ᱟᱨ ᱡᱟᱦᱟᱱᱟᱜ ᱜᱮ ᱢᱤᱫᱴᱟᱝ ᱩᱛᱩ ᱟᱨ ᱵᱟᱹᱨᱭᱟᱹᱛ ᱫᱟᱠᱟ ᱫᱚ ᱚᱱᱟ ᱜᱮ ᱦᱩᱭᱩᱜ᱾ ᱦᱮᱸ᱾ ᱢᱮᱱᱠᱷᱟᱱ ᱱᱤᱛᱚᱜ ᱟᱝ ᱡᱚᱢ ᱧᱩ ᱛᱚ ᱵᱚᱫᱚᱞ ᱦᱮᱡ ᱠᱟᱱᱟ ᱟᱹᱰᱤ ᱩᱛᱟᱹᱨ᱾ ᱟᱪᱪᱷᱟ᱾ ᱦᱮᱸ, ᱛᱚᱵᱮ ᱵᱟᱹᱨᱭᱟᱹᱛ ᱪᱟᱞᱟᱜ ᱦᱤᱞᱳᱜ ᱫᱚ ᱚᱱᱠᱟ ᱫᱚ ᱵᱟᱠᱚ ᱡᱚᱢ ᱦᱚᱪᱚᱭᱮᱫ ᱠᱚᱣᱟ᱾ ᱫᱚᱥᱟᱨ ᱦᱤᱞᱳᱜ ᱫᱚᱝ ᱮᱱᱮᱡ ᱦᱤᱞᱳᱜ, ᱮᱱ ᱦᱤᱞᱳᱜ ᱫᱚᱠᱚ ᱡᱚᱢ ᱦᱚᱪᱚᱭᱮᱫ ᱠᱚᱜᱮ, ᱡᱮ ᱡᱮᱢᱚᱱ ᱠᱚ ᱫᱟᱲᱮᱭᱟᱜ ᱠᱟᱱᱟ᱾ ᱚᱠᱚᱭ ᱫᱚ ᱦᱚᱭᱛᱳ ᱡᱤᱞ ᱦᱟᱹᱠᱩ ᱦᱚᱸᱠᱚ ᱡᱚᱢ ᱦᱚᱪᱚᱭᱮᱫ ᱠᱚᱣᱟ, ᱡᱮᱢᱚᱱ ᱫᱟᱲᱮ ᱟᱨ ᱪᱮᱫ᱾ ᱟᱨ ᱦᱚᱸᱜᱼᱚᱭ ᱡᱮ ᱵᱟᱹᱨᱭᱟᱹᱛ ᱪᱟᱞᱟᱣ ᱠᱟᱛᱮᱫ, ᱡᱟᱹᱥᱛᱤ ᱠᱟᱭᱛᱮ ᱧᱮᱞᱚᱜᱼᱟ ᱡᱮ ᱤᱧ ᱛᱮᱵᱟᱜ ᱟᱠᱟᱫᱟᱹᱧ ᱱᱟᱦᱟᱜ ᱨᱮᱱ ᱠᱚᱲᱟ ᱜᱤᱫᱽᱨᱟᱹ ᱞᱟᱹᱭ ᱛᱮᱧ ᱞᱟᱹᱭᱟ ᱡᱮ ᱵᱟᱹᱨᱭᱟᱹᱛ ᱠᱚᱫᱚ ᱰᱮᱨᱟ ᱯᱷᱮᱨᱟ ᱵᱟᱹᱱᱩᱜᱼᱟ, ᱫᱮᱞᱟᱝ ᱦᱮᱡ ᱠᱟᱛᱮ ᱡᱚᱢ ᱯᱮ᱾ ᱱᱚᱣᱟ ᱠᱚᱫᱚ ᱩᱱ ᱥᱚᱢᱚᱭ ᱫᱚ ᱪᱮᱫ ᱞᱮᱠᱟ ᱯᱮ ᱧᱮᱞᱮᱫ ᱛᱟᱦᱮᱸ ᱱᱚᱣᱟ ᱠᱚᱫᱚ? ᱯᱟᱹᱦᱤᱞ ᱫᱚ ᱰᱮᱨᱟ ᱢᱟᱱᱮ ᱢᱟᱰᱣᱟ ᱠᱚ ᱩᱫᱩᱜ ᱟᱠᱚᱣᱟ ᱫᱟᱨᱮ ᱵᱩᱴᱟᱹ ᱨᱮ, ᱯᱟᱹᱦᱤᱞ ᱫᱚ ᱱᱚᱝᱠᱟ ᱜᱮ ᱛᱟᱦᱮᱸ ᱠᱟᱱᱟ᱾ ᱟᱨ ᱡᱚᱢ ᱧᱩ ᱫᱚ ᱱᱚᱰᱮ ᱡᱟᱦᱟᱸᱭ ᱠᱚᱫᱚ ᱨᱮᱭᱟᱨ, ᱚᱱᱟ ᱫᱚ ᱠᱚ ᱡᱚᱢ ᱦᱚᱪᱚᱭᱮᱫ ᱠᱚᱣᱟ, ᱚᱱᱟ ᱦᱚᱸ ᱱᱮᱛᱟᱨ ᱡᱩᱜᱽ ᱨᱮ, ᱯᱟᱹᱦᱤᱞ ᱫᱚ ᱵᱟᱝ ᱛᱟᱦᱮᱸ ᱠᱟᱱᱟ᱾ ᱱᱮᱛᱟᱨ ᱠᱚ ᱡᱚᱢ ᱦᱚᱪᱚᱭᱮᱫ ᱠᱚᱣᱟ, ᱡᱟᱦᱟᱸᱭ ᱠᱚ ᱫᱟᱲᱮᱭᱟᱜ ᱠᱟᱱᱟ ᱵᱟᱹᱨᱭᱟᱹᱛ ᱠᱚᱠᱚ ᱡᱚᱢ ᱦᱚᱪᱚᱭᱮᱫ ᱠᱚᱣᱟ, ᱢᱮᱱᱠᱷᱟᱱ ᱯᱟᱹᱦᱤᱞ ᱫᱚ ᱚᱱᱟ ᱠᱚᱫᱚ ᱵᱟᱝ᱾ ᱮᱭ ᱤᱛᱩᱫ ᱥᱤᱸᱫᱩᱨ ᱦᱩᱭᱱᱟ, ᱥᱤᱸᱜᱽᱨᱟᱹᱫᱟᱱ ᱠᱚ ᱦᱩᱭᱱᱟ, ᱟᱫᱚ ᱡᱚᱜᱽ ᱢᱟᱹᱡᱷᱤ ᱤᱭᱟᱹ ᱜᱚᱜ ᱠᱮᱫᱟ ᱴᱷᱤᱞᱤ ᱠᱚ, ᱯᱟᱹᱴᱭᱟᱹ ᱠᱚ, ᱦᱟᱱᱮ ᱫᱟᱨᱮ ᱵᱩᱴᱟᱹᱭ ᱩᱫᱩᱜ ᱟᱫ᱾ ᱟᱨ ᱮᱯᱮᱢ ᱪᱟᱯᱟᱞ ᱨᱮᱱᱟᱜ ᱠᱟᱛᱷᱟᱧ ᱞᱟᱹᱭᱫᱟ, ᱛᱷᱟᱹᱨᱤ ᱵᱟᱹᱴᱤ, ᱠᱩᱲᱤ ᱜᱤᱫᱽᱨᱟᱹ ᱥᱟᱡᱽ ᱵᱟᱭ ᱠᱟᱭ, ᱱᱚᱣᱟ ᱠᱚ ᱚᱠᱟ ᱞᱮᱠᱟᱢ ᱧᱮᱞ ᱮᱫᱟ? ᱪᱮᱫ ᱞᱮᱠᱟ ᱵᱚᱫᱚᱞ ᱟᱠᱟᱱᱟ? ᱦᱮᱸ, ᱱᱚᱣᱟ ᱟᱹᱰᱤ ᱡᱳᱨ ᱵᱚᱫᱚᱞ ᱟᱠᱟᱱᱟ᱾ ᱪᱮᱫ ᱞᱮᱠᱟ? ᱯᱟᱹᱦᱤᱞ ᱫᱚ ᱛᱟᱦᱮᱸ ᱠᱟᱱᱟ ᱠᱷᱟᱹᱞᱤ ᱢᱤᱫᱴᱟᱝ ᱵᱟᱹᱴᱤ ᱟᱨ ᱞᱚᱴᱟ ᱟᱨ ᱴᱟᱹᱴᱷᱭᱟᱹ ᱛᱟᱱᱟᱜ ᱢᱤᱫᱴᱟᱝ ᱜᱟᱱ ᱠᱚ ᱠᱩᱞ ᱟᱠᱚ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱡᱚᱲᱟ ᱡᱚᱲᱟ ᱵᱟᱹᱴᱤ, ᱛᱷᱟᱹᱨᱤ, ᱜᱚᱭᱨᱟ, ᱟᱹᱰᱤ ᱩᱛᱟᱹᱨ, ᱮᱢᱚᱱ ᱪᱮᱫ ᱵᱤᱪᱷᱱᱟᱹ ᱯᱚᱛᱨᱚ ᱦᱚᱸᱠᱚ ᱠᱩᱞ ᱫᱟᱠᱚ᱾ ᱱᱤᱛᱚᱜ ᱟᱹᱰᱤ ᱡᱳᱨ ᱵᱚᱫᱚᱞ ᱟᱠᱟᱱᱟ᱾ ᱱᱚᱣᱟ ᱫᱚ ᱞᱟᱹᱭ ᱜᱟᱱᱚᱜᱼᱟ ᱡᱮ ᱢᱟᱱᱮ ᱚᱨᱥᱚᱝ ᱦᱤᱡᱩᱜ ᱠᱟᱱᱟ ᱮᱴᱟᱜ ᱥᱮᱫ ᱠᱷᱚᱱ᱾ ᱟᱨ ᱢᱤᱫᱴᱟᱝ ᱱᱚᱰᱮ ᱟᱭᱢᱟ ᱜᱮᱞᱟᱝ ᱜᱟᱞᱢᱟᱨᱟᱣ ᱠᱮᱫᱟ ᱥᱮᱨᱣᱟ ᱠᱚ ᱱᱤᱭᱮ᱾ ᱦᱚᱲ ᱦᱚᱯᱚᱱᱟᱜ ᱡᱤᱭᱚᱱ ᱦᱚᱨᱟ ᱪᱮᱫ ᱞᱮᱠᱟᱢ ᱵᱚᱫᱚᱞᱮᱢ ᱧᱮᱞ ᱮᱫᱟ? ᱤᱧ ᱞᱟᱹᱭᱫᱟᱹᱧ ᱚᱨᱛᱷᱚᱱᱳᱭᱛᱤᱠ ᱠᱟᱴᱷᱟᱢᱳ, ᱵᱟᱝᱞᱟ ᱛᱮᱜᱮᱧ ᱞᱟᱹᱭᱫᱟ, ᱱᱚᱣᱟ ᱫᱚ ᱛᱤᱱᱟᱹᱜ ᱜᱟᱱ ᱵᱚᱫᱚᱞ ᱟᱠᱟᱱᱟ? ᱱᱤᱛᱚᱜ ᱫᱚ ᱰᱷᱮᱨ ᱛᱮᱫ ᱜᱮ ᱵᱚᱫᱚᱞ ᱟᱠᱟᱱᱟ᱾ ᱯᱟᱹᱦᱤᱞ ᱫᱚ ᱛᱟᱦᱮᱸ ᱠᱟᱱᱟ, ᱢᱟᱱᱮ ᱯᱟᱹᱦᱤᱞᱟᱜ ᱤᱭᱟᱹ ᱫᱚ ᱛᱟᱦᱮᱸ ᱠᱟᱱᱟ ᱪᱮᱫ ᱞᱮᱠᱟ, ᱟᱛᱳ ᱫᱤᱥᱚᱢ ᱢᱟᱱᱮ ᱪᱤᱛᱟᱹᱨ, ᱟᱛᱳ ᱫᱤᱥᱚᱢ ᱨᱮᱱᱟᱜ ᱥᱮ ᱟᱵᱚ ᱦᱚᱲ ᱦᱚᱯᱚᱱ ᱠᱚᱣᱟᱜ ᱟᱛᱳ ᱴᱚᱞᱟ ᱠᱚ ᱧᱮᱞ ᱞᱮᱠᱷᱟᱱ ᱵᱩᱡᱽ ᱫᱟᱲᱮᱭᱟᱜᱼᱟ ᱱᱚᱣᱟ ᱫᱚ ᱦᱚᱲ ᱟᱛᱳ ᱠᱟᱱᱟ᱾ ᱦᱮᱸ, ᱢᱮᱱᱠᱷᱟᱱ ᱱᱤᱛᱚᱜ ᱫᱚ ᱵᱟᱝ ᱩᱭᱦᱟᱹᱨ ᱫᱟᱲᱮᱭᱟᱜ ᱠᱟᱱᱟ᱾ ᱚᱱᱠᱟᱜᱮ ᱦᱚᱨᱚᱜ ᱵᱟᱸᱫᱮ ᱨᱮᱱᱟᱜ ᱦᱚᱸ ᱤᱭᱟᱹ ᱯᱟᱞᱴᱟᱣ ᱦᱮᱡ ᱠᱟᱱᱟ ᱟᱹᱰᱤ ᱡᱳᱨ᱾ ᱯᱟᱹᱦᱤᱞ ᱫᱚ ᱛᱟᱦᱮᱸ ᱠᱟᱱᱟ ᱦᱟᱹᱥᱞᱤ ᱠᱚ ᱮᱢᱟ ᱠᱚ ᱠᱟᱱ ᱛᱟᱦᱮᱸ ᱠᱟᱱᱟ, ᱡᱟᱸᱜᱟ ᱨᱮ ᱤᱭᱟᱹ ᱛᱤ ᱠᱚᱨᱮ ᱵᱟᱹᱡᱩ ᱛᱟᱦᱮᱸ ᱠᱟᱱᱟ, ᱪᱷᱟᱯᱟ ᱛᱟᱦᱮᱸ ᱠᱟᱱᱟ, ᱛᱟᱨᱟ ᱠᱟᱴᱟ ᱛᱟᱦᱮᱸ ᱠᱟᱱᱟ, ᱢᱮᱱᱠᱷᱟᱱ ᱱᱚᱣᱟ ᱠᱚᱦᱚᱸ ᱵᱚᱫᱚᱞ ᱟᱠᱟᱱᱟ᱾ ᱵᱟᱝᱠᱤ ᱛᱟᱦᱮᱸ ᱠᱟᱱᱟ, ᱱᱚᱣᱟ ᱦᱚᱸ ᱱᱮᱛᱟᱨ ᱫᱚ ᱵᱟᱝ ᱧᱮᱞᱚᱜ ᱠᱟᱱᱟ᱾ ᱚᱱᱟ ᱯᱚᱨᱤᱵᱚᱨᱛᱮ ᱛᱮ ᱦᱮᱡ ᱟᱠᱟᱱᱟ ᱥᱤᱠᱲᱤ ᱢᱟᱞᱟ, ᱛᱟᱨᱯᱚᱨᱮ ᱥᱚᱱᱟ ᱨᱮᱱᱟᱜ ᱟᱹᱰᱤ ᱨᱚᱠᱚᱢ ᱵᱚᱫᱚᱞ ᱦᱮᱡ ᱟᱠᱟᱱᱟ᱾ ᱵᱤᱡᱚᱭ ᱵᱟᱹᱵᱩ, ᱟᱨᱦᱚᱸ ᱵᱟᱰᱟᱭ ᱥᱟᱱᱟᱧ ᱠᱟᱱᱟ, ᱛᱤᱱᱟᱹᱜ ᱜᱮ ᱫᱤᱱ ᱪᱟᱞᱟᱜ ᱠᱟᱱᱟ, ᱩᱱᱟᱹᱜ ᱜᱮ ᱠᱤᱱᱛᱩ ᱚᱱᱟ ᱟᱵᱚ ᱦᱚᱲ ᱦᱚᱯᱚᱱᱟᱜ ᱡᱤᱭᱚᱱ ᱦᱚᱨᱟ ᱠᱟᱹᱴᱤᱡ ᱟᱸᱡᱷᱟᱴ ᱪᱟᱞᱟᱜ ᱠᱟᱱᱟ᱾ ᱢᱟᱱᱮ ᱟᱵᱚ ᱦᱚᱲ ᱦᱚᱯᱚᱱ ᱛᱚ ᱡᱟᱹᱥᱛᱤ ᱠᱟᱭᱛᱮ ᱪᱟᱥᱵᱟᱥ ᱴᱮᱦᱟᱴ ᱠᱟᱛᱮ ᱢᱮᱱᱟᱜ ᱵᱚᱱᱟ, ᱢᱮᱱᱠᱷᱟᱱ ᱢᱤᱫ ᱡᱟᱦᱟᱸ ᱛᱤᱱᱟᱹᱜ ᱡᱩᱢᱤ ᱡᱟᱭᱜᱟ ᱛᱟᱦᱮᱱ ᱫᱚᱨᱠᱟᱨ ᱢᱤᱫ ᱦᱚᱲᱟᱜ, ᱩᱱᱟᱹᱜ ᱦᱚᱭᱛᱳ ᱵᱟᱹᱱᱩᱜᱼᱟ᱾ ᱢᱮᱱᱠᱷᱟᱱ ᱱᱚᱣᱟ ᱩᱭᱦᱟᱹᱨ ᱠᱟᱛᱮᱫ ᱱᱤᱛᱚᱜ ᱪᱮᱫ ᱫᱤᱥ ᱦᱩᱫᱤᱥ ᱮᱢ ᱮᱢᱟ ᱟᱨᱠᱤ, ᱡᱮ ᱚᱠᱟ ᱥᱮᱱ ᱵᱚᱱ ᱰᱟᱨᱦᱟᱣ ᱞᱮᱱᱠᱷᱟᱱ ᱟᱨᱚ ᱱᱟᱯᱟᱭᱚᱜᱼᱟ ᱱᱚᱣᱟ ᱱᱤᱛᱚᱜ ᱵᱚᱫᱚᱞᱚᱜ ᱠᱟᱱ ᱫᱤᱱ ᱨᱮ? ᱚᱱᱮ ᱞᱟᱦᱟᱨᱮ ᱞᱟᱹᱭᱮᱱ ᱞᱮᱠᱟ, ᱚᱞᱚᱜ ᱯᱟᱲᱦᱟᱣ ᱵᱮᱜᱚᱨ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ ᱢᱤᱫᱴᱟᱝ ᱱᱚᱰᱮ ᱞᱟᱹᱭ ᱞᱮᱠᱷᱟᱱ, ᱦᱚᱭᱛᱳ ᱵᱟᱹᱧ ᱞᱟᱹᱭ ᱞᱮᱠᱷᱟᱱ ᱵᱷᱩᱞ ᱵᱩᱡᱷᱟᱹᱜᱼᱟ᱾ ᱥᱮᱫᱟᱭ ᱫᱚ ᱪᱮᱫ ᱞᱮᱠᱟ ᱛᱟᱦᱮᱸ ᱠᱟᱱᱟ, ᱟᱛᱳ ᱫᱤᱥᱚᱢ ᱨᱮᱱᱟᱜ ᱡᱟᱦᱟᱸᱧ ᱞᱟᱹᱭ ᱠᱮᱫ, ᱦᱟᱥᱟ ᱵᱤᱥᱚᱭ ᱛᱟᱦᱮᱸ ᱠᱟᱱ ᱛᱟᱠᱚᱣᱟ, ᱚᱰᱷᱮᱞ ᱤᱭᱟᱹ ᱢᱟᱱᱮ ᱡᱟᱭᱜᱟ ᱠᱚ ᱛᱟᱦᱮᱸ ᱠᱟᱱᱟ, ᱵᱤᱨ ᱯᱟᱠᱟᱲ ᱛᱟᱦᱮᱸ ᱠᱟᱱᱟ, ᱚᱱᱟ ᱞᱮᱠᱟᱛᱮ ᱦᱳᱲᱳ ᱪᱟᱣᱞᱮ ᱦᱚᱸ ᱫᱚᱢᱮ ᱦᱩᱭᱩᱜ ᱠᱟᱱᱟ, ᱰᱷᱩᱞᱟᱹ ᱯᱮᱨᱮᱡ ᱵᱟᱺᱰᱤ, ᱜᱟᱹᱰᱭᱟᱹ ᱯᱮᱨᱮᱡ ᱦᱟᱹᱠᱩ, ᱜᱚᱲᱟ ᱯᱮᱨᱮᱡ ᱜᱟᱹᱭ ᱰᱟᱝᱨᱟ ᱠᱟᱰᱟ, ᱱᱚᱣᱟ ᱠᱚᱫᱚ ᱱᱤᱛᱚᱜ ᱫᱚ ᱟᱫᱚ ᱵᱟᱝᱜᱮ ᱧᱮᱞᱚᱜ ᱠᱟᱱᱟ᱾ ᱠᱷᱩᱵ ᱠᱚᱢ ᱦᱚᱲ ᱨᱮᱱ ᱜᱮ ᱜᱟᱹᱭ ᱰᱟᱝᱨᱟ ᱠᱟᱰᱟ ᱠᱚ ᱢᱮᱱᱟᱜ ᱠᱚᱣᱟ᱾ ᱟᱹᱛᱤᱧ ᱡᱟᱭᱜᱟ ᱦᱚᱸ ᱠᱩᱪᱤᱛ ᱦᱮᱡ ᱟᱠᱟᱱᱟ᱾ ᱯᱟᱹᱦᱤᱞ ᱫᱚ ᱵᱤᱨ ᱯᱟᱠᱟᱲ ᱛᱟᱦᱮᱸ ᱠᱟᱱᱟ, ᱜᱚᱰᱟ ᱰᱤᱦᱟᱹ ᱨᱮᱜᱮ ᱠᱚ ᱛᱟᱦᱮᱸ ᱠᱟᱱᱛᱮ ᱱᱩᱠᱩ ᱡᱤᱵᱽᱼᱡᱤᱭᱟᱹᱞᱤ, ᱚᱲᱟᱜ ᱨᱮᱱ ᱡᱤᱵᱽᱼᱡᱤᱭᱟᱹᱞᱤ ᱡᱟᱦᱟᱸᱭ ᱜᱟᱹᱭ ᱰᱟᱝᱨᱟ ᱠᱟᱰᱟ, ᱱᱚᱣᱟ ᱠᱚ ᱟᱹᱥᱩᱞ ᱵᱮᱥ ᱧᱮᱞᱚᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱚᱱᱠᱟᱱᱟᱜ ᱦᱚᱸ ᱠᱚᱢ ᱦᱮᱡ ᱟᱠᱟᱱᱟ᱾ ᱢᱤᱫ ᱵᱟᱨ ᱦᱚᱲ ᱢᱮᱱ ᱫᱚ ᱵᱟᱹᱱᱩᱜ ᱠᱚᱜᱮ ᱛᱟᱠᱚ᱾ ᱟᱪᱪᱷᱟ, ᱢᱩᱪᱟᱹᱫ ᱨᱮ ᱵᱟᱲᱟᱭ ᱥᱟᱱᱟᱧ ᱠᱟᱱᱟ, ᱦᱚᱸᱜᱼᱚᱭ ᱡᱮ ᱦᱚᱸᱜᱼᱚᱱ ᱵᱚᱫᱚᱞᱚᱜ ᱠᱟᱱ ᱪᱤᱛᱟᱹᱨᱮᱢ ᱧᱮᱞ ᱮᱫᱟ, ᱱᱚᱣᱟ ᱠᱚᱫᱚ ᱟᱢ ᱫᱚ ᱚᱠᱟ ᱢᱮᱫ ᱛᱮᱢ ᱧᱮᱞ ᱮᱫᱟ? ᱚᱠᱟ ᱠᱚ ᱦᱟᱛᱟᱣ ᱞᱟᱹᱠᱛᱤ ᱠᱟᱱ ᱛᱟᱵᱚᱱᱟ, ᱚᱠᱟ ᱠᱚ ᱦᱟᱛᱟᱣ ᱵᱟᱝ ᱞᱟᱹᱠᱛᱤ ᱠᱟᱱ ᱛᱟᱵᱚᱱᱟ? ᱱᱚᱣᱟ ᱠᱚ ᱛᱤᱱᱟᱹᱜ ᱜᱟᱱ ᱱᱤᱛᱚᱜ ᱞᱟᱹᱠᱛᱤ ᱢᱮᱱᱟᱜᱼᱟ ᱵᱚᱫᱚᱞ, ᱥᱮ ᱵᱟᱝ ᱵᱚᱫᱚᱞ ᱞᱟᱹᱠᱛᱤ ᱠᱟᱱᱟ? ᱥᱮ ᱤᱧᱟᱹᱜ ᱦᱩᱫᱤᱥ ᱛᱮᱫᱚ ᱵᱚᱫᱚᱞ ᱫᱚ ᱴᱷᱤᱠ ᱵᱟᱝ ᱠᱟᱱᱟ᱾ ᱱᱚᱣᱟ ᱵᱟᱯᱞᱟ ᱵᱤᱦᱟᱹ ᱨᱮᱱᱟᱜ ᱤᱭᱟᱹ ᱫᱚ ᱵᱚᱫᱚᱞ ᱫᱚ ᱵᱟᱹᱧ ᱢᱟᱱᱟᱣ ᱫᱟᱲᱮᱭᱟᱜ ᱠᱟᱱᱟ᱾ ᱪᱮᱫ ᱞᱮᱠᱟ ᱫᱚᱝ, ᱟᱵᱚᱣᱟᱜ ᱚᱱᱟ ᱮᱱᱮᱡ ᱥᱮᱨᱮᱧ ᱪᱟᱵᱟᱜ ᱠᱟᱱᱟ᱾ ᱯᱟᱹᱦᱤᱞ ᱫᱚ ᱪᱮᱫ ᱞᱮᱠᱟ ᱫᱚᱝ ᱮᱱᱮᱡ ᱦᱩᱭᱩᱜ ᱠᱟᱱ ᱛᱟᱦᱮᱸᱫ, ᱱᱚᱣᱟ ᱠᱚ ᱪᱟᱵᱟᱜ ᱠᱟᱱᱟ᱾ ᱠᱷᱟᱹᱞᱤ ᱦᱮᱡ ᱱᱟᱠᱚ, ᱪᱟᱞᱟᱣ ᱱᱟᱠᱚ, ᱰᱤᱴᱟᱹ ᱜᱩᱰᱩ ᱠᱚ ᱨᱩ ᱵᱟᱲᱟ ᱠᱮᱫ ᱛᱮᱜᱮ ᱵᱟᱥ ᱦᱩᱭ ᱜᱚᱫ ᱱᱟ᱾ ᱦᱮᱸ, ᱚᱱᱟ ᱦᱚᱛᱮᱡ ᱛᱮ ᱱᱚᱣᱟ ᱫᱚ ᱵᱟᱹᱧ ᱜᱤᱧ ᱵᱟᱛᱟᱣ ᱞᱟᱹᱜᱤᱫᱚᱜ ᱠᱟᱱᱟ᱾ ᱤᱧ ᱫᱚ ᱢᱟᱱᱮ ᱟᱢ ᱫᱚᱢ ᱞᱟᱹᱭ ᱞᱟᱹᱜᱤᱫᱚᱜ ᱠᱟᱱᱟ ᱡᱮ ᱱᱚᱣᱟ ᱠᱚᱵᱚᱱ ᱟᱫ ᱞᱮᱠᱷᱟᱱ ᱱᱚᱝᱠᱟᱱ ᱫᱟᱢᱟᱱᱟᱜ ᱟᱹᱨᱤᱪᱟᱹᱞᱤ, ᱦᱮᱸ, ᱦᱚᱭᱛᱳ ᱟᱵᱚ ᱥᱟᱱᱛᱟᱲ ᱦᱩᱭ ᱠᱟᱛᱮᱫ ᱟᱵᱚᱣᱟᱜ ᱩᱯᱨᱩᱢ ᱜᱮᱵᱚᱱ ᱢᱤᱫ ᱫᱤᱱ ᱦᱚᱭᱵᱚᱱ ᱟᱫ ᱫᱟᱲᱮᱭᱟᱜᱼᱟ᱾ ᱦᱮᱸ᱾ ᱟᱪᱪᱷᱟ, ᱟᱨ ᱢᱤᱫᱴᱟᱝ ᱩᱭᱦᱟᱹᱨ ᱮᱫᱟ᱾ ᱦᱮᱸ, ᱢᱟ ᱞᱟᱹᱭ ᱛᱟᱞᱟᱝ ᱢᱮ᱾ ᱱᱚᱰᱮ ᱧᱮᱞᱚᱜ ᱠᱟᱱᱟ ᱡᱮ ᱜᱚᱰ ᱡᱚᱦᱟᱨ, ᱯᱟᱹᱦᱤᱞ ᱫᱚ ᱜᱚᱰ ᱡᱚᱦᱟᱨ ᱫᱚ ᱟᱵᱚ ᱫᱚ ᱚᱛ ᱨᱮ ᱚᱛᱟ ᱠᱟᱛᱮ ᱠᱚ ᱡᱚᱦᱟᱨᱟ, ᱢᱮᱱᱠᱷᱟᱱ ᱱᱤᱛᱚᱜ ᱟᱵᱚᱣᱟᱜ ᱟᱲᱟᱝ ᱥᱩᱫᱽᱫᱷᱟᱹ ᱠᱚ ᱟᱫ ᱠᱟᱱ, ᱡᱟᱦᱟᱸᱭ ᱵᱟᱡᱟᱨ ᱥᱟᱦᱟᱨ, ᱡᱟᱦᱟᱸ ᱱᱟᱞᱦᱟ ᱛᱩᱢᱟᱹᱞ ᱵᱚᱱ ᱦᱮᱡ ᱟᱠᱟᱱᱟ, ᱚᱱᱠᱟ ᱫᱚ ᱵᱟᱝ᱾ ᱯᱟᱹᱦᱤᱞ ᱫᱚᱠᱚ ᱢᱮᱱᱮᱫᱟ, ᱜᱚᱲᱚᱢ ᱦᱟᱲᱟᱢ ᱦᱮᱡ ᱟᱠᱟᱱᱟ ᱥᱮ ᱫᱟᱫᱩᱭ ᱦᱮᱡ ᱟᱠᱟᱱᱟ, ᱢᱟ ᱡᱚᱦᱟᱨᱟᱭ ᱢᱮ᱾ ᱢᱮᱱᱠᱷᱟᱱ ᱱᱚᱣᱟ ᱞᱚᱴᱟ ᱫᱟᱜ ᱟᱛᱮ, ᱱᱚᱜᱼᱚ ᱱᱚᱣᱟ ᱡᱮ ᱥᱮᱨᱣᱟ, ᱱᱚᱣᱟ ᱠᱚᱫᱚ ᱠᱤᱪᱷᱩ ᱠᱚ ᱮᱠᱫᱚᱢ ᱜᱮ ᱟᱫ ᱪᱟᱞᱟᱜ ᱠᱟᱱᱟ ᱟᱨ ᱟᱵᱚᱣᱟᱜ ᱟᱲᱟᱝ ᱟᱫᱚᱜ ᱠᱟᱱᱟ᱾ ᱱᱚᱣᱟ ᱜᱮ ᱡᱚᱛᱚ ᱠᱷᱚᱱᱟᱜ ᱢᱟᱨᱟᱝ ᱠᱟᱛᱷᱟ ᱫᱚ ᱦᱩᱭᱩᱜ ᱠᱟᱱᱟ᱾ ᱟᱲᱟᱝ ᱢᱟᱱᱮ ᱜᱤᱫᱽᱨᱟᱹ ᱠᱷᱚᱱᱟᱜ ᱵᱟᱝᱵᱚᱱ ᱥᱮᱬᱟ ᱟᱠᱚ᱾ ᱱᱚᱜᱼᱚᱭ ᱵᱟᱡᱟᱨ ᱥᱟᱦᱟᱨ ᱠᱚᱨᱮ ᱡᱟᱦᱟᱸᱭ ᱠᱚ ᱦᱮᱡ ᱟᱠᱟᱱᱟ, ᱡᱷᱚᱛᱚ ᱜᱮ ᱫᱤᱠᱩ ᱛᱮᱠᱚ ᱨᱚᱲ ᱮᱫᱟ᱾ ᱵᱟᱡᱟᱨ ᱥᱟᱦᱟᱨ ᱨᱮᱱᱟᱜ ᱠᱟᱛᱷᱟ ᱫᱚ ᱵᱟᱫ ᱠᱟᱢ, ᱟᱵᱚ ᱟᱹᱛᱩ ᱚᱲᱟᱜ ᱨᱮᱱᱟᱜ ᱠᱟᱛᱷᱟᱧ ᱞᱟᱹᱭ ᱞᱮᱜᱮ᱾ ᱟᱹᱛᱩ ᱚᱲᱟᱜ ᱨᱮᱫᱚ ᱱᱤᱛᱚᱜ ᱫᱚ ᱚᱵᱚᱥᱥᱳᱭ ᱴᱷᱤᱠ ᱜᱮ ᱢᱮᱱᱟᱜᱼᱟ, ᱪᱮᱫᱟᱜ ᱵᱟᱝᱢᱟ ᱪᱟᱞᱟᱣ ᱞᱮᱱᱠᱷᱟᱱ ᱞᱚᱴᱟ ᱫᱟᱜ ᱫᱚ ᱥᱩᱨᱟᱢ ᱜᱮᱭᱟ᱾ ᱵᱟᱹᱵᱩ, ᱛᱤᱦᱤᱧ ᱫᱚ ᱚᱠᱛᱚ ᱦᱚᱸ ᱵᱟᱹᱱᱩᱜ ᱛᱟᱞᱟᱝᱟ᱾ ᱟᱭᱢᱟ, ᱟᱢ ᱴᱷᱮᱱ ᱠᱷᱚᱱ ᱟᱭᱢᱟ ᱫᱟᱢᱟᱱ ᱠᱟᱛᱷᱟ ᱜᱮ ᱟᱸᱡᱚᱢ ᱦᱩᱭᱱᱟ᱾ ᱟᱨᱦᱚᱸ ᱚᱠᱛᱚ ᱛᱟᱦᱮᱱ ᱠᱷᱟᱱ ᱟᱨᱦᱚᱸ ᱫᱟᱢᱟᱱ ᱠᱟᱛᱷᱟ ᱟᱸᱡᱚᱢ ᱦᱩᱭ ᱠᱚᱜᱼᱟ᱾ ᱛᱟᱦᱚᱞᱮ ᱛᱤᱦᱤᱧ ᱫᱚ ᱱᱚᱝᱠᱟ ᱜᱮ᱾ ᱢᱟ ᱮᱱᱠᱷᱟᱱ ᱵᱤᱡᱚᱭ ᱵᱟᱹᱵᱩ, ᱟᱞᱮ ᱯᱟᱦᱴᱟ ᱠᱷᱚᱱ, ᱟᱠᱟᱥᱵᱟᱱᱤ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱫᱚᱧ ᱡᱚᱦᱟᱨ ᱫᱟ, ᱛᱚᱵᱮ ᱢᱤᱫᱴᱟᱝ ᱠᱟᱛᱷᱟᱧ ᱞᱟᱹᱭ ᱮᱫᱟ ᱡᱮ ᱥᱮᱫᱟᱭ ᱦᱟᱯᱲᱟᱢ ᱠᱚᱠᱚ ᱞᱟᱹᱭ ᱟᱠᱟᱫᱟ, "ᱪᱚᱞᱟᱜ ᱜᱮ ᱪᱚᱞ ᱯᱮ ᱵᱟᱹᱵᱩ, ᱵᱟᱝ ᱪᱚᱞᱟᱜ ᱫᱚ ᱟᱞᱚᱯᱮ ᱪᱚᱞᱟ᱾" ᱢᱮᱱᱠᱷᱟᱱ ᱱᱤᱛᱚᱜ ᱵᱟᱝ ᱪᱚᱞᱟᱜ ᱦᱚᱸᱵᱚᱱ ᱪᱚᱞ ᱫᱟ, ᱱᱚᱣᱟ ᱜᱮ ᱟᱹᱰᱤ ᱦᱟᱦᱟᱲᱟᱜ ᱨᱮᱱᱟᱜ ᱠᱟᱛᱷᱟ᱾ ᱯᱩᱨᱩᱫᱷᱩᱞ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱵᱤᱡᱚᱭ ᱠᱨᱤᱥᱱᱚ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮ ᱫᱚᱭ ᱛᱟᱦᱮᱸ ᱠᱟᱱᱟ ᱥᱳᱢ ᱦᱮᱢᱵᱽᱨᱚᱢ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ 2008 ᱥᱟᱞᱮ ᱨᱮᱭᱟᱜ 11 ᱢᱟᱨᱪ ᱪᱟᱸᱫᱳ ᱨᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱪᱟᱸᱫᱳ ᱨᱮᱭᱟᱜ ᱯᱩᱱᱟᱜ ᱧᱩᱦᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱥᱤᱸᱜᱟᱹᱲ ᱴᱷᱤᱠ 5:30 ᱵᱟᱡᱮ ᱚᱠᱛᱚ ᱟᱸᱡᱚᱢᱚᱜᱼᱟ ᱜᱟᱭᱟᱱ ᱦᱟᱢᱟᱞ ᱵᱚᱡᱷᱟ᱾ ᱚᱞ ᱟᱠᱟᱫᱟᱭ ᱜᱳᱨᱪᱚᱱᱫᱨᱚ ᱢᱩᱨᱢᱩ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱥᱮᱨᱮᱧ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ, ᱢᱚᱭᱱᱟ ᱢᱟᱱᱰᱤ ᱟᱨ ᱥᱟᱶᱛᱮᱱ ᱠᱚᱣᱟᱜ, ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱤᱱᱟᱹ ᱵᱮᱜᱚᱨ ᱟᱸᱡᱚᱢᱚᱜᱼᱟ ᱨᱟᱢᱫᱷᱚᱱ ᱦᱮᱢᱵᱽᱨᱚᱢ ᱟᱨ ᱟᱭᱟᱜ ᱥᱟᱶᱦᱮᱫ ᱠᱟᱹᱢᱤ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱫᱩᱨᱜᱟᱪᱚᱨᱚᱱ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱜᱚᱫ ᱞᱮᱜᱮ ᱵᱚᱱ ᱠᱟᱹᱱᱩᱨᱟᱢ ᱥᱚᱨᱮᱱᱟᱜ ᱫᱚᱝ ᱥᱮᱨᱮᱧ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱳ ᱦᱟᱭ ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱠᱟᱹᱦᱩ ᱛᱩᱠᱟᱹ ᱨᱮ ᱦᱟᱨᱟ ᱞᱮᱱᱟ, ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱚ ᱦᱟᱭ ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱨᱟᱥᱤ ᱟᱛᱳ ᱨᱮᱢᱟ ᱥᱟᱸᱜᱮ ᱠᱩᱲᱤ ᱠᱚᱲᱟ, ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚᱜ᱾ ᱚ ᱦᱟᱭ ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚᱜ᱾ ᱵᱟᱹᱵᱩ ᱵᱷᱟᱭᱟ ᱞᱮᱠᱟ ᱥᱟᱱᱛᱟᱲ ᱠᱚᱲᱟ ᱠᱟᱱ ᱠᱚ, ᱦᱚᱲ ᱛᱮᱢ ᱨᱚᱲᱟ ᱠᱚ ᱵᱟᱠᱚ ᱨᱚᱲᱟ᱾ ᱚ ᱦᱟᱭ ᱦᱚᱲ ᱛᱮᱢ ᱨᱚᱲᱟ ᱠᱚ ᱵᱟᱠᱚ ᱨᱚᱲᱟ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱤᱧ ᱵᱩᱡᱷᱟᱹᱣ ᱢᱚᱱᱮ ᱡᱤᱣᱤ᱾ ᱚ ᱦᱟᱭ ᱨᱟᱹᱥᱠᱟᱹ ᱜᱤᱧ ᱵᱩᱡᱷᱟᱹᱣ ᱢᱚᱱᱮ ᱡᱤᱣᱤ᱾